ᱛᱚ ᱡᱚᱦᱟᱨ ᱜᱮ᱾ ᱛᱮᱦᱮᱧ ᱟᱨᱦᱚᱸ ᱞᱤᱧ ᱚᱰᱚᱝ ᱮᱱᱟ ᱟᱹᱰᱤ ᱥᱟᱺᱜᱤᱧ ᱫᱤᱥᱚᱢ ᱜᱮ, ᱢᱮᱱᱫᱚ ᱳᱰᱤᱥᱟ᱾ ᱱᱚᱛᱮᱱᱟᱜ ᱟᱹᱰᱤ ᱛᱮᱫ, ᱢᱮᱱᱫᱚ ᱳᱰᱤᱥᱟ᱾ ᱟᱨ ᱱᱤᱛᱚᱜ ᱢᱮᱱᱟᱜ ᱞᱤᱧᱟ ᱟᱹᱞᱤᱧ ᱠᱷᱚᱲᱜᱚᱯᱩᱨ, ᱠᱷᱚᱲᱜᱚᱯᱩᱨ ᱨᱮ ᱢᱮᱱᱟᱜ ᱞᱤᱧᱟ᱾ ᱠᱤᱪᱷᱩ ᱠᱷᱚᱱ ᱢᱟᱲᱟᱝ ᱜᱮ ᱱᱚᱰᱮ ᱡᱟᱦᱟᱸ ᱟᱞᱮᱭᱟᱜ ᱞᱳᱠᱟᱞ ᱥᱴᱮᱥᱚᱱ ᱠᱟᱱᱟ, ᱚᱸᱰᱮ ᱠᱷᱚᱱ ᱴᱨᱮᱱ ᱥᱟᱵ ᱠᱟᱛᱮ ᱟᱹᱞᱤᱧ ᱱᱚᱰᱮ ᱠᱷᱚᱲᱜᱚᱯᱩᱨ ᱞᱤᱧ ᱦᱮᱡ ᱮᱱᱟ᱾ ᱠᱷᱚᱲᱜᱚᱯᱩᱨ ᱨᱮ ᱱᱚᱰᱮ ᱟᱬᱜᱚ ᱥᱮ ᱯᱷᱮᱰ ᱠᱟᱛᱮ ᱱᱚᱣᱟ ᱦᱳᱴᱮᱞ ᱨᱮ ᱠᱟᱹᱴᱤᱡ ᱫᱟᱠᱟ ᱞᱤᱧ ᱡᱚᱢ ᱠᱮᱜᱼᱟ᱾ ᱟᱨ ᱫᱟᱠᱟ ᱡᱚᱢ ᱠᱟᱛᱮ ᱠᱟᱹᱴᱤᱡ ᱡᱤᱨᱟᱹᱣ ᱦᱩᱭ ᱠᱟᱱᱟ᱾ ᱟᱨ ᱱᱚᱰᱮ ᱠᱷᱚᱱ, ᱱᱚᱣᱟ ᱠᱷᱚᱲᱚᱜᱽᱯᱩᱨ ᱠᱷᱚᱱ ᱱᱚᱰᱮ ᱠᱷᱚᱱ ᱪᱟᱞᱟᱜ ᱦᱩᱭᱩᱜᱼᱟ ᱵᱷᱚᱫᱨᱚᱠ, ᱢᱮᱱ ᱫᱚ ᱦᱟᱸᱜ ᱞᱚᱵᱚ ᱦᱟᱸᱥᱫᱟᱣᱟᱜ ᱚᱲᱟᱜ᱾ ᱱᱤᱛᱚᱜ ᱟᱵᱚ ᱟᱭᱢᱟ ᱤᱭᱩᱴᱩᱵᱽ ᱪᱮᱱᱮᱞ ᱨᱮᱵᱚᱱ ᱧᱮᱞ ᱟᱠᱟᱫ ᱜᱮᱭᱟ ᱡᱮ ᱞᱚᱵᱚ ᱦᱟᱸᱥᱫᱟᱣᱟᱜ ᱡᱟᱦᱟᱸ ᱛᱤᱱᱟᱹᱜ ᱱᱤᱭᱩᱡᱽ ᱟᱹᱰᱤ ᱴᱨᱮᱱᱰᱤᱝ ᱨᱮ ᱪᱟᱞᱟᱜ ᱠᱟᱱ ᱛᱟᱭᱟ᱾ ᱢᱮᱱᱠᱷᱟᱱ ᱟᱭᱢᱟ ᱤᱭᱩᱴᱩᱵᱟᱨ ᱠᱚ ᱵᱮᱱᱟᱣ ᱟᱠᱟᱫᱟ, ᱢᱮᱱᱠᱷᱟᱱ ᱱᱚᱣᱟ ᱨᱮᱭᱟᱜ ᱪᱮᱫ ᱠᱟᱱᱟ ᱥᱟᱹᱨᱤ, ᱪᱮᱫ ᱠᱟᱱᱟ ᱠᱷᱟᱹᱞᱤ, ᱥᱮ ᱪᱮᱫ ᱤᱭᱟᱹ, ᱱᱚᱣᱟ ᱦᱟᱸᱜ ᱚᱠᱚᱭ ᱦᱚᱸ ᱚᱱᱠᱟ ᱥᱚᱴᱷᱤᱠ ᱵᱷᱟᱵᱮ ᱱᱤᱛ ᱫᱷᱟᱹᱵᱤᱡ ᱵᱟᱠᱚ ᱥᱟᱢᱟᱝ ᱫᱟᱲᱮ ᱠᱟᱣᱫᱟ᱾ ᱛᱚ ᱚᱱᱟᱜᱮ ᱟᱹᱞᱤᱧ ᱥᱟᱶᱛᱟ ᱮᱵᱷᱮᱱ ᱯᱟᱦᱴᱟ ᱥᱮᱱ ᱠᱷᱚᱱ ᱚᱸᱰᱮᱱᱟᱜ ᱞᱤᱧ ᱠᱩᱨᱩᱢᱩᱴᱩᱭᱟ ᱡᱮ ᱱᱚᱣᱟ ᱡᱟᱦᱟᱸ ᱞᱚᱵᱚ ᱦᱟᱸᱥᱫᱟ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱛᱚ ᱚᱱᱟᱜᱮ ᱟᱹᱞᱤᱧ ᱞᱤᱧ ᱠᱩᱨᱩᱢᱩᱴᱩᱭᱟ, ᱡᱟᱦᱟᱸᱛᱮ ᱡᱟᱦᱟᱸ ᱞᱚᱵᱚ ᱦᱟᱸᱥᱫᱟ ᱡᱟᱦᱟᱸ ᱱᱤᱛᱚᱜ ᱟᱡ ᱯᱷᱟᱸᱥᱟᱣ ᱟᱠᱟᱱᱟᱭ ᱥᱮ ᱚᱱᱟ ᱨᱮ ᱥᱟᱹᱨᱤᱜᱮ ᱟᱡ ᱤᱱᱵᱷᱚᱞᱵᱷ ᱢᱮᱱᱟᱭ ᱠᱟᱫᱮᱭᱟ᱾ ᱛᱚ ᱱᱚᱣᱟ ᱫᱤᱥᱚᱢ ᱦᱚᱲ ᱱᱚᱣᱟ ᱠᱚ ᱵᱟᱲᱟᱭ ᱢᱟ, ᱵᱩᱡᱷᱟᱹᱣ ᱢᱟ, ᱱᱚᱣᱟ ᱞᱟᱹᱜᱤᱫ ᱛᱮ ᱟᱹᱞᱤᱧ ᱛᱮᱦᱮᱧ ᱜᱮᱞᱤᱧ ᱚᱰᱚᱝ ᱠᱟᱱᱟ᱾ ᱟᱨ ᱱᱚᱜᱼᱚᱭ ᱱᱤᱛᱚᱜ ᱠᱷᱚᱲᱚᱜᱽᱯᱩᱨ ᱨᱮ, ᱱᱚᱰᱮ ᱠᱷᱚᱱ ᱵᱷᱚᱫᱨᱚᱠ, ᱵᱷᱚᱫᱨᱚᱠ ᱠᱷᱚᱱᱟᱜ ᱞᱚᱵᱚ ᱦᱟᱸᱥᱫᱟ ᱰᱟᱭᱨᱮᱠᱴ ᱚᱲᱟᱜ᱾ ᱦᱳᱭ, ᱢᱟ ᱥᱟᱱᱟᱢ ᱫᱤᱥᱚᱢ ᱦᱚᱲ ᱠᱚ, ᱥᱟᱱᱟᱢ ᱫᱤᱥᱚᱢ ᱦᱚᱲ ᱠᱚ ᱡᱚᱦᱟᱨ᱾ ᱠᱟᱱᱛᱚ ᱜᱚᱢᱠᱮ ᱞᱟᱹᱭ ᱠᱮᱫ ᱞᱮᱭᱟ, ᱱᱤᱛᱚᱜ ᱟᱹᱞᱤᱧ ᱢᱮᱱᱟᱜ ᱞᱤᱧᱟ ᱦᱟᱸᱜ ᱱᱚᱣᱟ ᱠᱷᱚᱲᱚᱜᱽᱯᱩᱨ ᱥᱴᱮᱥᱚᱱ ᱨᱮ, ᱡᱟᱦᱟᱸ ᱱᱚᱰᱮ ᱫᱟᱠᱟ ᱞᱤᱧ ᱡᱚᱢ ᱠᱮᱫ ᱱᱚᱣᱟ ᱦᱳᱴᱮᱞ ᱨᱮ᱾ ᱟᱫᱚ ᱱᱤᱛᱚᱜ ᱟᱹᱞᱤᱧ ᱞᱤᱧ ᱪᱟᱞᱟᱜ ᱠᱟᱱᱟ ᱠᱷᱚᱲᱚᱜᱽᱯᱩᱨ ᱴᱩ ᱵᱷᱚᱫᱨᱚᱠ᱾ ᱟᱨ ᱵᱷᱚᱫᱨᱚᱠ ᱠᱷᱚᱱ ᱫᱚ ᱡᱟᱦᱟᱸ ᱞᱚᱵᱚ ᱦᱟᱸᱥᱫᱟ ᱛᱟᱠᱚᱣᱟᱜ ᱡᱟᱦᱟᱸ ᱚᱲᱟᱜ ᱠᱟᱱᱟ, ᱡᱟᱦᱟᱸ ᱨᱮᱠᱚ ᱛᱟᱦᱮᱱᱟ, ᱥᱳᱥᱟᱞ ᱢᱤᱰᱤᱭᱟ ᱨᱮᱵᱚᱱ ᱧᱮᱞ ᱟᱠᱟᱫ ᱜᱮᱭᱟ ᱡᱮ ᱱᱤᱭᱩᱡᱽ ᱨᱤᱯᱳᱨᱴᱟᱨ ᱠᱚ ᱩᱱᱠᱩ ᱴᱷᱮᱱ ᱠᱚ ᱪᱟᱞᱟᱣ ᱟᱠᱟᱱᱟ, ᱟᱡ ᱥᱴᱮᱴᱢᱮᱱᱴ ᱵᱚᱱ ᱟᱸᱡᱚᱢ ᱟᱠᱟᱫᱼᱟ, ᱟᱡ ᱵᱚᱭᱦᱟ ᱥᱴᱮᱴᱢᱮᱱᱴ ᱵᱚᱱ ᱟᱸᱡᱚᱢ ᱟᱠᱟᱫᱼᱟ᱾ ᱛᱚ ᱚᱱᱟᱜᱮ ᱥᱟᱶᱛᱟ ᱮᱵᱷᱮᱱ ᱦᱚᱸᱭ ᱢᱚᱱᱮ ᱠᱮᱜᱼᱟ, ᱦᱩᱫᱤᱥ ᱠᱮᱜᱼᱟᱭ, ᱠᱟᱨᱚᱱ ᱥᱟᱶᱛᱟ ᱮᱵᱷᱮᱱ ᱫᱚ ᱱᱚᱝᱠᱟᱱ ᱢᱤᱫᱴᱮᱱ ᱱᱤᱭᱩᱡᱽ ᱪᱮᱱᱮᱞ ᱠᱟᱱ ᱛᱟᱵᱚᱱᱟ, ᱡᱟᱹᱥᱛᱤ ᱠᱟᱭᱛᱮ ᱜᱨᱟᱣᱩᱱᱰ ᱡᱤᱨᱳ ᱨᱮᱱᱟᱜ ᱨᱤᱯᱳᱨᱴ ᱜᱮ ᱵᱮᱥᱤ ᱦᱤᱡᱩᱜᱼᱟ᱾ ᱱᱚᱣᱟ ᱜᱮ ᱠᱟᱹᱴᱤᱡ ᱯᱚᱨᱤᱥᱠᱟᱨ ᱯᱷᱟᱨᱪᱟ ᱯᱷᱟᱹᱨᱪᱤ ᱟᱡ ᱮ ᱢᱚᱱᱮᱭᱟ ᱥᱟᱶᱛᱟ ᱮᱵᱷᱮᱱ, ᱡᱮ ᱵᱟᱝᱢᱟ ᱥᱟᱺᱜᱤᱧ ᱠᱷᱚᱱᱟᱜ ᱦᱟᱹᱱᱤᱭᱟᱜ ᱱᱩᱭᱟᱜ ᱧᱮᱞ ᱠᱷᱚᱱᱟᱜ ᱡᱟᱦᱟᱸ ᱛᱤᱱᱟᱹᱜ ᱯᱚᱨᱤᱥᱠᱟᱨᱚᱜᱼᱟ, ᱚᱱᱟ ᱠᱷᱚᱡ ᱫᱚ ᱠᱤᱱᱛᱩ ᱜᱨᱟᱣᱩᱱᱰ ᱨᱮ ᱪᱟᱞᱟᱣ ᱞᱮᱱᱠᱷᱟᱱ ᱟᱨᱚ ᱵᱮᱥᱚᱜᱼᱟ, ᱱᱚᱝᱠᱟ ᱥᱟᱶᱛᱟ ᱮᱵᱷᱮᱱᱟᱜ ᱩᱭᱦᱟᱹᱨ ᱠᱟᱱᱟ᱾ ᱛᱚ ᱚᱱᱟ ᱪᱤᱠᱟᱹ ᱥᱟᱶᱛᱟ ᱮᱵᱷᱮᱱᱮ ᱢᱚᱱᱮ ᱠᱮᱜᱼᱟ ᱡᱮ ᱱᱤᱛᱚᱜ ᱥᱚᱢᱚᱭ ᱨᱮ ᱫᱤᱥᱚᱢ ᱡᱟᱠ ᱨᱮᱱ ᱢᱟᱹᱱᱢᱤ ᱡᱟᱦᱟᱸᱭ ᱫᱚ ᱞᱚᱵᱚ ᱦᱟᱸᱥᱫᱟ ᱤᱫᱤ ᱠᱟᱛᱮ ᱟᱹᱰᱤᱜᱟᱱ ᱜᱚᱨᱚᱵᱽ ᱵᱚᱱ ᱵᱩᱡᱮᱫ ᱛᱟᱦᱮᱸ ᱠᱟᱱᱟ, ᱯᱨᱟᱩᱰ ᱵᱚᱱ ᱯᱷᱤᱞᱮᱫ ᱛᱟᱦᱮᱸ ᱠᱟᱱᱟ ᱜᱚᱴᱟ ᱫᱷᱟᱹᱨᱛᱤ ᱡᱟᱠᱟᱛ ᱨᱮᱱ, ᱢᱮᱱᱠᱷᱟᱱ ᱩᱱᱤ ᱞᱚᱵᱚ ᱦᱟᱸᱥᱫᱟ ᱛᱮᱦᱮᱧ ᱡᱟᱦᱟᱸ ᱮᱞᱤᱜᱮᱥᱚᱱ ᱫᱤᱥᱚᱢ ᱦᱚᱲ ᱯᱟᱦᱴᱟ ᱥᱮᱱ ᱠᱷᱚᱱ ᱦᱮᱡ ᱟᱭ ᱠᱟᱱᱟ, ᱢᱮᱱᱫᱚ ᱪᱮᱫ ᱡᱮ ᱵᱟᱝᱢᱟ ᱟᱡᱨᱮᱱ ᱡᱟᱦᱟᱸᱭ ᱜᱟᱨᱞᱯᱷᱨᱮᱱᱰ ᱠᱟᱱ ᱛᱟᱭᱟᱭ, ᱡᱟᱦᱟᱸᱭ ᱫᱚ ᱥᱳᱞᱳᱢᱤ ᱢᱩᱨᱢᱩ, ᱟᱫᱚ ᱩᱱᱤᱭᱟᱜ ᱴᱚᱨᱪᱟᱨᱤᱝ ᱛᱮ, ᱢᱮᱱᱫᱚ ᱞᱚᱵᱚᱣᱟᱜ ᱴᱚᱨᱪᱟᱨᱤᱝ ᱛᱮ ᱩᱱᱤ ᱫᱚ ᱦᱟᱸᱜ ᱮ ᱥᱩᱭᱥᱟᱭᱤᱰ ᱟᱠᱟᱫᱟ᱾ ᱟᱫᱚ ᱱᱚᱣᱟ ᱛᱤᱱᱟᱹᱜ ᱜᱟᱱ ᱥᱟᱹᱨᱤᱭᱟ ᱵᱟᱝ ᱥᱟᱹᱨᱤᱭᱟ, ᱱᱚᱣᱟ ᱢᱟ ᱦᱟᱸᱜ ᱡᱚᱛᱚ ᱦᱚᱲ ᱜᱮ ᱵᱷᱤᱰᱤᱭᱳ ᱵᱚᱱ ᱵᱮᱱᱟᱣᱮᱫᱼᱟ᱾ ᱛᱚ ᱠᱟᱛᱷᱟ ᱱᱤᱛᱚᱜ ᱱᱚᱣᱟ ᱠᱟᱱᱟ, ᱟᱭᱟᱜ ᱡᱟᱦᱟᱸ ᱟᱨᱚ ᱢᱟᱨᱮᱭᱟᱜ ᱡᱟᱦᱟᱸ ᱛᱚᱯᱟ ᱫᱟᱯᱟᱞ, ᱡᱟᱦᱟᱸ ᱵᱮᱠᱜᱨᱟᱣᱩᱱᱰ ᱠᱚ, ᱡᱟᱦᱟᱸ ᱵᱟᱭᱳᱰᱟᱴᱟ ᱠᱚ, ᱱᱚᱣᱟ ᱠᱤᱱᱛᱩ ᱫᱤᱥᱚᱢ ᱦᱚᱲ ᱵᱟᱠᱚ ᱵᱟᱲᱟᱭ ᱠᱟᱱ ᱛᱟᱦᱮᱸᱫ᱾ ᱱᱤᱛᱚᱜ ᱵᱟᱹᱭ ᱵᱟᱹᱭ ᱛᱮ ᱩᱴᱠᱟᱹᱜ ᱠᱟᱱᱟ, ᱩᱴᱠᱟᱹᱜ ᱠᱟᱱᱟ ᱴᱷᱤᱠ ᱜᱮ, ᱢᱮᱱᱠᱷᱟᱱ ᱛᱤᱱᱟᱹᱜ ᱜᱟᱱ ᱥᱟᱪᱪᱟᱭ ᱢᱮᱱᱟᱜᱼᱟ ᱱᱚᱣᱟ ᱨᱮ, ᱛᱤᱱᱟᱹᱜ ᱜᱟᱱ ᱥᱟᱹᱨᱤᱭᱟᱜ ᱠᱟᱱᱟ, ᱢᱟᱱᱮ ᱡᱟᱦᱟᱸ ᱟᱥᱚᱞ ᱠᱟᱱᱟ ᱜᱷᱚᱴᱚᱱᱟ ᱛᱮᱫ, ᱚᱱᱟ ᱥᱟᱶᱛᱮ ᱚᱱᱟ ᱠᱚᱦᱚᱸ ᱮᱰ ᱛᱚᱨᱟᱜ ᱠᱟᱱᱟ᱾ ᱟᱫᱚ ᱚᱱᱟᱴᱟᱜ ᱜᱮ ᱱᱚᱣᱟ ᱵᱟᱪᱷᱟᱣ ᱨᱮ ᱫᱤᱥᱚᱢ ᱦᱚᱲ ᱠᱚᱱᱯᱷᱤᱭᱩᱡᱽ ᱨᱮᱵᱚᱱ ᱧᱩᱨᱩᱜᱼᱟ᱾ ᱟᱨ ᱟᱵᱚ ᱢᱟ ᱦᱟᱸᱜ ᱡᱟᱡᱽ ᱢᱟ ᱵᱟᱝ ᱠᱟᱱᱟ ᱵᱚᱱ, ᱠᱟᱨᱚᱱ ᱡᱟᱦᱟᱸᱭᱮ ᱡᱟᱡᱟ, ᱡᱩᱫᱤ ᱟᱥᱟᱢᱤ ᱠᱟᱱᱟᱭ, ᱱᱤᱦᱟᱹᱛᱤ ᱟᱡ ᱥᱟᱡᱟ ᱧᱟᱢ ᱫᱚᱨᱠᱟᱨ, ᱡᱟᱦᱟᱸᱭ ᱜᱮ ᱦᱩᱭᱩᱜ᱾ ᱚᱱᱟ ᱫᱚ ᱢᱟᱱᱱᱚᱵᱚᱨ ᱟᱫᱟᱞᱚᱛ ᱟᱨ ᱯᱨᱚᱥᱟᱥᱚᱱᱟᱜ ᱡᱟᱦᱟᱸ ᱛᱤᱱᱟᱹᱜ ᱟᱠᱚᱣᱟᱜ ᱛᱚᱫᱚᱱᱛᱚ ᱟᱠᱟᱨ ᱛᱮ ᱩᱱᱤ ᱠᱚ ᱮᱨᱮᱥᱴᱮᱭᱟ ᱥᱮ ᱚᱱᱟ ᱞᱮᱠᱟᱛᱮ ᱦᱩᱭᱩᱜᱼᱟ᱾ ᱢᱮᱱᱠᱷᱟᱱ ᱥᱟᱶᱛᱟ ᱟᱵᱷᱮᱱᱟᱜ ᱠᱳᱥᱤᱥ ᱠᱟᱱᱟ ᱡᱮ ᱱᱚᱣᱟ ᱨᱮᱱᱟᱜ ᱟᱨᱚ ᱡᱩᱫᱤ ᱥᱟᱪᱪᱟᱭ ᱛᱟᱦᱮᱱᱟ, ᱱᱚᱣᱟ ᱛᱚᱞᱟᱥ ᱞᱟᱹᱜᱤᱫ ᱪᱟᱞᱟᱜ ᱠᱟᱱᱟ ᱩᱱᱠᱩᱣᱟᱜ ᱟᱹᱛᱩ ᱫᱤᱥᱚᱢ, ᱢᱮᱱᱫᱚ ᱩᱱᱠᱩ ᱴᱷᱮᱱ ᱡᱟᱦᱟᱸ ᱢᱟᱨᱮᱭᱟᱜ ᱛᱚᱯᱟ ᱫᱟᱯᱟᱞ, ᱵᱟᱹᱦᱩ ᱴᱟᱹᱦᱩᱣᱟᱜ ᱡᱟᱦᱟᱸ ᱜᱟᱞᱢᱟᱨᱟᱣ ᱠᱚ ᱦᱤᱡᱩᱜ ᱠᱟᱱᱟ, ᱱᱚᱣᱟ ᱨᱮ ᱛᱤᱱᱟᱹᱜ ᱜᱟᱱ ᱥᱟᱹᱨᱤᱭᱟᱜ ᱢᱮᱱᱟᱜᱼᱟ᱾ ᱛᱚ ᱪᱮᱥᱴᱟᱭᱟᱵᱚᱱ ᱛᱤᱱᱟᱹᱜ ᱜᱟᱱ ᱥᱚᱢᱵᱷᱚᱵᱚᱜ ᱠᱟᱱᱟ, ᱱᱚᱣᱟ ᱠᱚ ᱟᱛᱮᱫ ᱜᱮ ᱛᱮᱦᱮᱧ ᱥᱟᱶᱛᱟ ᱟᱵᱷᱮᱱ ᱠᱷᱚᱲᱜᱚᱯᱩᱨ ᱨᱮ ᱢᱮᱱᱟᱭᱟ, ᱪᱟᱞᱟᱜ ᱠᱟᱱᱟᱭ ᱵᱷᱚᱫᱨᱚᱠ᱾ ᱟᱨ ᱛᱚᱸᱜᱮ ᱵᱚᱱ ᱛᱟᱦᱮᱱ ᱢᱟ ᱱᱚᱣᱟ ᱥᱟᱶᱛᱟ ᱟᱵᱷᱮᱱ ᱵᱞᱚᱜ ᱨᱮ᱾ ᱱᱚᱣᱟ ᱵᱞᱚᱜ ᱪᱮᱱᱮᱞ ᱟᱹᱰᱤ ᱜᱟᱱ ᱥᱟᱯᱳᱨᱴ ᱞᱟᱹᱠᱛᱤ ᱠᱟᱱ ᱛᱟᱵᱚᱱᱟ, ᱱᱚᱣᱟ ᱨᱮ ᱟᱹᱰᱤ ᱜᱟᱱ ᱡᱟᱱᱠᱟᱨᱤ ᱵᱚᱱ ᱧᱟᱢ ᱫᱟᱲᱮᱭᱟᱜᱼᱟ᱾ ᱦᱳᱭ, ᱢᱟ ᱱᱤᱛ ᱫᱷᱟᱹᱵᱤᱡ ᱛᱮ ᱡᱚᱦᱟᱨ᱾ ᱛᱚ ᱢᱩᱪᱟᱹᱫ ᱫᱷᱟᱹᱨᱤᱡ ᱵᱷᱚᱫᱨᱚᱠ ᱥᱴᱮᱥᱚᱱ ᱞᱤᱧ ᱥᱮᱴᱮᱨ ᱮᱱᱟ᱾ ᱟᱨ ᱴᱨᱮᱱ ᱟᱹᱰᱤ ᱞᱮᱴ ᱜᱮ ᱛᱟᱦᱮᱸ ᱠᱟᱱᱟ, ᱮᱱᱠᱷᱟᱱ ᱱᱚᱰᱮ ᱟᱹᱞᱤᱧ ᱥᱮᱴᱮᱨ ᱛᱮ ᱢᱚᱴᱟᱢᱩᱴᱤ 4 ᱵᱟᱡᱟᱣ ᱮᱱᱟ᱾ ᱟᱨ ᱱᱚᱜᱼᱚᱭ ᱱᱚᱰᱮ ᱞᱤᱧ ᱫᱩᱲᱩᱵ ᱠᱟᱱᱟ, ᱠᱟᱹᱴᱤᱡ ᱞᱤᱧ ᱡᱤᱨᱟᱹᱣ ᱠᱟᱱᱟ᱾ ᱟᱨ ᱱᱚᱰᱮ ᱠᱷᱚᱱ ᱪᱚᱞᱚ ᱞᱚᱵᱚ ᱦᱟᱸᱥᱫᱟᱣᱟᱜ ᱟᱹᱛᱩ ᱫᱤᱥᱚᱢ ᱵᱚᱱ ᱪᱟᱞᱟᱜᱼᱟ᱾ ᱟᱨ ᱦᱳᱭ, ᱚᱱᱟᱜᱮ ᱛᱮᱦᱮᱧ ᱟᱹᱰᱤ ᱡᱳᱨ ᱜᱮ ᱥᱤᱛᱩᱝ ᱜᱚᱨᱚᱢ, ᱟᱨ ᱥᱤᱴ ᱵᱟᱭ ᱛᱟᱦᱮᱸ ᱠᱟᱱᱟ ᱤᱭᱟᱹ, ᱮᱱᱛᱮ ᱠᱟᱛᱮ ᱦᱚᱸ ᱟᱹᱰᱤ ᱠᱚᱥᱴᱚ ᱠᱟᱛᱮ ᱥᱮᱴᱮᱨ ᱦᱩᱭᱱᱟ᱾ ᱛᱤᱱᱟᱹᱜ ᱠᱚᱥᱴᱚ ᱠᱟᱛᱮ ᱞᱮ ᱥᱮᱴᱮᱨ ᱮᱱᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱡᱚᱦᱟᱨ᱾ ᱱᱤᱛᱚᱜ ᱯᱷᱟᱭᱱᱟᱞᱤ ᱡᱟᱦᱟᱸ ᱠᱷᱚᱲᱚᱜᱽᱯᱩᱨ ᱠᱷᱚᱱ ᱞᱤᱧ ᱞᱟᱹᱭ ᱞᱮᱜᱼᱟ, ᱵᱷᱚᱫᱨᱚᱠ ᱞᱤᱧ ᱪᱟᱞᱟᱜ ᱠᱟᱱᱟ᱾ ᱱᱤᱛᱚᱜ ᱵᱷᱚᱫᱨᱚᱠ ᱥᱴᱮᱥᱚᱱ ᱨᱮ ᱢᱮᱱᱟᱜ ᱞᱤᱧᱟ, ᱫᱩᱲᱩᱵ ᱟᱠᱟᱱᱟᱞᱤᱧ᱾ ᱟᱫᱚ ᱧᱮᱞᱮᱫᱼᱟ ᱞᱤᱧ ᱡᱮ ᱚᱠᱟ ᱞᱮᱠᱟ ᱵᱷᱟᱵᱮ ᱩᱱᱠᱩ ᱴᱷᱮᱱ ᱪᱟᱞᱟᱣ ᱜᱟᱱᱚᱜᱼᱟ, ᱩᱱᱟᱹᱜ ᱜᱟᱱ ᱰᱤᱴᱮᱞᱥ ᱵᱟᱲᱟᱭ ᱵᱟᱹᱱᱩᱜᱼᱟ᱾ ᱮᱱᱠᱷᱟᱱ ᱪᱮᱥᱴᱟᱭᱮᱫᱼᱟ ᱞᱤᱧ ᱚᱠᱟ ᱞᱮᱠᱟ ᱵᱷᱟᱵᱮ ᱪᱟᱞᱟᱣ ᱜᱟᱱᱚᱜᱼᱟ ᱩᱱᱠᱩ ᱴᱷᱮᱱ᱾ ᱦᱟᱱᱛᱮ ᱱᱟᱛᱮ ᱯᱷᱳᱱ ᱠᱟᱛᱮ᱾ ᱟᱨ ᱟᱹᱰᱤ, ᱢᱟᱱᱮ, ᱜᱨᱟᱣᱩᱱᱰ ᱨᱮᱱᱟᱜ ᱱᱤᱭᱩᱡᱽ ᱠᱚᱵᱷᱟᱨ ᱢᱟᱱᱮ ᱟᱹᱰᱤ ᱦᱟᱨᱠᱮᱛ ᱥᱟᱥᱮᱛ ᱜᱮᱭᱟ᱾ ᱟᱹᱰᱤ ᱦᱟᱨᱠᱮᱛ ᱥᱟᱥᱮᱛ ᱛᱟᱞᱟ ᱛᱮᱜᱮ ᱪᱟᱞᱟᱜ ᱦᱩᱭᱩᱜᱼᱟ ᱨᱤᱯᱳᱨᱴᱤᱝ ᱞᱟᱹᱜᱤᱫ᱾ ᱢᱟᱱᱮ, ᱚᱲᱟᱜ ᱨᱮᱫᱚ ᱦᱳᱭᱛᱳ ᱚᱱᱞᱟᱭᱤᱱ ᱠᱮ ᱫᱣᱟᱨᱟ ᱠᱤᱝᱵᱟ ᱡᱟᱦᱟᱱᱟᱜ ᱜᱮ ᱚᱱᱠᱟ ᱥᱴᱨᱤᱢ ᱠᱟᱛᱮ ᱦᱳᱭᱛᱳ ᱠᱚᱨᱟᱣ ᱜᱟᱱᱚᱜᱼᱟ᱾ ᱢᱮᱱᱠᱷᱟᱱ ᱡᱩᱫᱤ ᱚᱱᱠᱟ ᱫᱩᱲᱩᱵ ᱧᱟᱯᱟᱢ ᱠᱟᱛᱮ ᱫᱚ ᱟᱹᱰᱤ ᱠᱨᱤᱴᱤᱠᱮᱞ ᱜᱮᱭᱟ, ᱠᱟᱨᱚᱱ ᱱᱚᱰᱮ ᱴᱟᱭᱤᱢ ᱤᱱᱵᱷᱮᱥᱴ ᱞᱟᱜᱟᱜᱼᱟ, ᱥᱟᱶᱛᱮ ᱟᱢ ᱥᱚᱢᱚᱭ ᱮᱢᱚᱜ ᱞᱟᱜᱟᱣ ᱢᱮᱭᱟ᱾ ᱦᱤᱡᱩᱜ ᱠᱟᱱᱟᱞᱤᱧ᱾ ᱟᱫᱚ ᱴᱷᱤᱠ ᱜᱮᱭᱟ ᱢᱟ, ᱟᱹᱰᱤ ᱠᱚᱥᱴᱚ ᱥᱟᱞᱟᱜ ᱡᱟᱦᱟᱸ ᱫᱚ ᱟᱹᱞᱤᱧ 2 ᱜᱷᱚᱱᱴᱟ ᱴᱨᱮᱱ ᱞᱮᱴ ᱛᱮᱞᱤᱧ ᱦᱮᱡ ᱟᱠᱟᱱᱟ, ᱟᱨ ᱴᱟᱭᱤᱢ ᱦᱚᱸ ᱡᱟᱹᱥᱛᱤ ᱵᱟᱹᱱᱩᱜ ᱛᱟᱹᱞᱤᱧᱟ᱾ ᱧᱮᱞᱮᱫᱼᱟ ᱞᱤᱧ ᱪᱮᱫ ᱞᱤᱧ ᱪᱤᱠᱟᱹᱭᱟ, ᱛᱚᱵᱮ ᱡᱟᱦᱟᱸ ᱞᱮᱠᱟ ᱞᱤᱧ ᱦᱮᱡ ᱟᱠᱟᱱᱟ, ᱪᱮᱥᱴᱟᱭᱟᱞᱤᱧ ᱟᱯᱮ ᱫᱤᱥᱚᱢ ᱦᱚᱲ ᱠᱚ ᱡᱟᱦᱟᱸ ᱛᱤᱱᱟᱹᱜ ᱴᱟ ᱥᱚᱢᱵᱷᱚᱵᱚᱜᱼᱟ ᱟᱯᱮ ᱠᱚᱞᱤᱧ ᱥᱚᱫᱚᱨᱟ᱾ ᱢᱟᱱᱮ ᱟᱹᱞᱤᱧᱟᱜ ᱡᱟᱦᱟᱸ ᱫᱤᱥᱚᱢ ᱠᱟᱱᱟ ᱦᱟᱸᱜ, ᱱᱚᱰᱮ ᱟᱹᱞᱤᱧ ᱢᱚᱴᱟᱢᱩᱴᱤ 5 ᱵᱟᱡᱟ, ᱥᱮᱛᱟᱜ 5 ᱵᱟᱡᱟ ᱞᱤᱧ ᱩᱰᱩᱝ ᱠᱟᱱᱟ᱾ ᱟᱨ ᱱᱚᱰᱮ ᱨᱮ ᱱᱚᱣᱟ ᱵᱷᱚᱫᱨᱚᱠ ᱥᱴᱮᱥᱚᱱ ᱡᱟᱦᱟᱸ ᱠᱷᱚᱲᱚᱜᱽᱯᱩᱨ, ᱚᱸᱰᱮ ᱠᱷᱚᱱᱟᱜ ᱟᱹᱞᱤᱧᱟᱜ ᱡᱟᱦᱟᱸ ᱞᱳᱠᱟᱞ ᱥᱴᱮᱥᱚᱱ, ᱚᱸᱰᱮ ᱠᱷᱚᱱᱟᱜ ᱠᱷᱚᱲᱚᱜᱽᱯᱩᱨ, ᱠᱷᱚᱲᱚᱜᱽᱯᱩᱨ ᱠᱷᱚᱱ ᱱᱚᱰᱮ ᱦᱤᱡᱩᱜ ᱛᱮ ᱟᱹᱞᱤᱧ ᱱᱤᱛᱚᱜ 4 ᱵᱟᱡᱟ ᱨᱮᱞᱤᱧ ᱟᱬᱜᱚᱭᱮᱱᱟ᱾ ᱟᱨ ᱪᱚᱞᱚ ᱵᱚᱱ ᱱᱚᱰᱮᱱᱟᱜ ᱱᱤᱭᱩᱡᱽ ᱵᱚᱱ ᱧᱮᱞ ᱞᱮᱜᱮ, ᱛᱤᱱᱟᱹᱜ ᱛᱮ ᱟᱵᱚ ᱛᱤᱱᱟᱹᱜ ᱜᱟᱱ ᱥᱚᱢᱚᱭ ᱦᱟᱛᱟᱣᱮᱫ ᱛᱟᱵᱚᱱᱟ ᱱᱚᱣᱟ ᱠᱟᱵᱷᱟᱨ ᱛᱮ᱾ ᱫᱤᱭᱮ ᱟᱨᱚ ᱧᱤᱫᱟᱹ ᱜᱮ ᱛᱮᱦᱮᱧ ᱜᱮ ᱨᱤᱴᱟᱨᱱ ᱨᱮᱱᱟᱜ ᱢᱤᱫᱴᱮᱱ ᱤᱭᱟᱹ ᱢᱮᱱᱟᱜ ᱟᱠᱟᱫᱟ ᱡᱮ ᱛᱮᱦᱮᱧ ᱜᱮ ᱨᱤᱴᱟᱨᱱ ᱦᱩᱭᱩᱜᱼᱟ ᱢᱮᱱᱛᱮ᱾ ᱜᱟᱯᱟ ᱢᱮᱭᱟᱝ ᱟᱨᱚ ᱮᱴᱟᱜ ᱥᱮᱱ ᱯᱨᱳᱜᱨᱟᱢ ᱢᱮᱱᱟᱜ ᱟᱠᱟᱫᱟ᱾ ᱟᱨ ᱮᱱᱠᱷᱟᱱ ᱪᱚᱞᱚ ᱧᱮᱞ ᱞᱮᱜᱮ ᱵᱚᱱ ᱱᱚᱰᱮ ᱠᱷᱚᱱ ᱟᱹᱞᱤᱧᱟᱜ ᱯᱷᱳᱱᱮᱨ ᱛᱟᱞᱟᱛᱮ, ᱯᱷᱳᱱ ᱢᱟᱫᱽᱫᱷᱚᱢ ᱛᱮ ᱟᱹᱞᱤᱧ ᱠᱷᱚᱵᱚᱨ ᱞᱤᱧ ᱦᱟᱛᱟᱣᱮᱫᱼᱟ ᱡᱮ ᱪᱮᱫ ᱞᱮᱠᱟ ᱠᱟᱛᱮ ᱩᱱᱤᱭᱟᱜ ᱟᱹᱛᱩ ᱫᱤᱥᱚᱢ ᱪᱟᱞᱟᱣ ᱜᱟᱱᱚᱜᱼᱟ᱾ ᱦᱳᱭ ᱢᱟ ᱮᱱᱠᱷᱟᱱ ᱱᱤᱛ ᱜᱷᱟᱹᱲᱤᱡ ᱦᱟᱸᱜ ᱱᱤᱝᱠᱟᱹ ᱜᱮ᱾ ᱢᱤᱫ ᱫᱷᱟᱣ ᱠᱷᱚᱵᱚᱨ ᱠᱚ ᱧᱟᱢ ᱠᱮᱫᱟ, ᱡᱟᱦᱟᱸ ᱨᱮᱠᱚ ᱡᱟᱣᱨᱟᱜ ᱠᱟᱱ ᱛᱟᱦᱮᱱᱟ 1000 ᱦᱚᱲ ᱵᱟᱝ, ᱱᱤᱛᱚᱜ ᱩᱱᱤᱭᱟᱜ ᱨᱤᱯᱳᱨᱴ ᱨᱮ ᱵᱟᱠᱚ ᱦᱤᱡᱩᱜᱼᱟ᱾ ᱚᱱᱟ ᱴᱷᱤᱠ ᱠᱟᱛᱷᱟ ᱞᱟᱹᱭ ᱢᱮ᱾ ᱱᱤᱭᱟᱹ ᱫᱚ ᱥᱟᱦᱟ ᱵᱟᱝ ᱦᱩᱭᱩᱜᱼᱟ᱾ ᱦᱮᱞᱳ᱾ ᱫᱤᱥᱚᱢ ᱦᱚᱲ ᱠᱚ, ᱢᱩᱪᱟᱹᱫ ᱫᱷᱟᱹᱨᱤᱡ ᱟᱹᱞᱤᱧ ᱥᱮᱴᱮᱨ ᱮᱱᱟᱞᱤᱧ ᱱᱚᱣᱟ ᱞᱚᱵᱚ ᱦᱟᱸᱥᱫᱟᱣᱟᱜ ᱚᱲᱟᱜ, ᱡᱟᱦᱟᱸ ᱫᱚ ᱱᱚᱣᱟ ᱵᱷᱚᱫᱨᱚᱠ ᱥᱩᱨ ᱥᱩᱯᱩᱨ ᱨᱮ᱾ ᱟᱨ ᱱᱚᱰᱮ ᱟᱵᱚ ᱵᱚᱱ ᱧᱮᱞᱮᱜᱼᱟ, ᱱᱚᱰᱮ ᱥᱮᱴᱮᱨ ᱠᱟᱛᱮ ᱟᱠᱚ ᱡᱟᱦᱟᱸᱭ ᱱᱚᱰᱮ ᱯᱚᱨᱤᱵᱟᱨ ᱢᱮᱱᱟᱜ ᱠᱚᱣᱟ, ᱱᱩᱠᱩ ᱟᱹᱞᱤᱧ ᱠᱚ ᱢᱤᱫᱴᱮᱱ ᱥᱟᱹᱜᱩᱱ, ᱢᱤᱫᱴᱮᱱ ᱨᱟᱹᱥᱠᱟᱹ ᱥᱟᱞᱟᱜ ᱠᱚ ᱟᱹᱞᱤᱧ ᱠᱚ ᱟᱛᱟᱝ ᱫᱟᱨᱟᱢ ᱠᱮᱫ ᱞᱤᱧᱟᱹ, ᱞᱚᱴᱟ ᱫᱟᱜ ᱠᱚ ᱮᱢᱟᱜ ᱞᱤᱧᱟᱹ᱾ ᱟᱨ ᱱᱚᱰᱮ ᱱᱤᱛᱚᱜ ᱟᱵᱚ ᱵᱚᱱ ᱧᱮᱞᱮᱜᱼᱟ ᱡᱮ ᱱᱚᱰᱮᱱᱟᱜ ᱡᱟᱦᱟᱸ ᱟᱹᱞᱤᱧᱟᱜ ᱨᱤᱯᱳᱨᱴᱤᱝ, ᱡᱟᱦᱟᱸ ᱥᱴᱮᱴᱢᱮᱱᱴ ᱦᱟᱛᱟᱣ ᱠᱟᱹᱢᱤ ᱦᱚᱨᱟ ᱱᱚᱣᱟ ᱚᱞᱨᱮᱰᱤ ᱮᱦᱚᱵ ᱟᱠᱟᱱᱟ᱾ ᱡᱟᱦᱟᱸᱭ ᱱᱤᱛᱚᱜ ᱦᱟᱸᱜ ᱱᱩᱭ ᱱᱚᱣᱟ ᱟᱛᱳ ᱨᱮᱱ ᱥᱮ ᱱᱚᱣᱟ ᱴᱚᱞᱟ ᱨᱮᱱ ᱡᱟᱦᱟᱸᱭ ᱢᱟᱹᱡᱷᱤ ᱠᱟᱱᱟᱭ, ᱱᱩᱭ ᱢᱟᱹᱡᱷᱤ ᱱᱚᱰᱮᱭ ᱦᱮᱡ ᱟᱠᱟᱱᱟ᱾ ᱱᱚᱣᱟ ᱫᱚ ᱦᱟᱸᱜ ᱞᱚᱵᱚ ᱦᱟᱸᱥᱫᱟ ᱵᱟᱠᱷᱳᱞ ᱠᱟᱱ ᱜᱮᱭᱟ᱾ ᱟᱨ ᱩᱱᱠᱩ ᱦᱟᱸᱜ ᱫᱩᱲᱩᱵ ᱠᱟᱱᱟ ᱠᱚ, ᱟᱡᱨᱮᱱ ᱯᱷᱮᱢᱮᱞᱤ ᱢᱮᱱᱟᱜ ᱠᱚᱣᱟ, ᱟᱡᱨᱮᱱ ᱵᱚᱭᱦᱟ ᱠᱚ, ᱟᱡ ᱫᱤᱫᱤ ᱛᱟᱠᱚ, ᱱᱩᱠᱩ ᱠᱚ ᱢᱮᱱᱟᱜ ᱟᱠᱟᱫ ᱠᱚᱣᱟ᱾ ᱟᱨ ᱱᱚᱰᱮ ᱡᱟᱦᱟᱸᱭ ᱢᱟᱹᱡᱷᱤ ᱵᱟᱵᱟ ᱦᱟᱸᱜ ᱵᱚᱱ ᱧᱮᱞ ᱟᱠᱟᱫᱮᱭᱟ ᱡᱮ ᱥᱟᱢᱟᱝ ᱟᱠᱟᱱᱟᱭᱮ, ᱚᱱᱟ ᱵᱷᱤᱰᱤᱭᱳ ᱨᱮ ᱥᱟᱢᱟᱝ ᱠᱟᱱᱟ, ᱩᱱᱤ ᱢᱟᱹᱡᱷᱤ ᱵᱟᱵᱟᱣᱟᱜ ᱜᱮ ᱱᱤᱛᱚᱜ ᱦᱟᱸᱜ ᱥᱴᱮᱴᱢᱮᱱᱴ ᱦᱟᱛᱟᱜ ᱠᱟᱱ ᱛᱟᱭᱟ᱾ ᱟᱨ ᱪᱚᱞᱚ, ᱱᱚᱜᱼᱚᱭ ᱵᱚᱱ ᱧᱮᱞᱮᱜᱼᱟ, 4 ᱵᱟᱡᱟ, 4:30 ᱵᱟᱡᱟ ᱥᱮᱱ ᱟᱹᱞᱤᱧ ᱱᱚᱰᱮ ᱞᱚᱵᱚ ᱦᱟᱸᱥᱫᱟᱣᱟᱜ ᱟᱹᱛᱩ ᱫᱤᱥᱚᱢ ᱡᱟᱦᱟᱸ, ᱱᱚᱰᱮ ᱟᱹᱞᱤᱧ ᱞᱤᱧ ᱥᱮᱴᱮᱨ ᱟᱠᱟᱱᱟ᱾ ᱟᱨ ᱪᱚᱞᱚ ᱵᱚᱱ ᱱᱚᱰᱮᱱᱟᱜ ᱠᱟᱹᱢᱤ ᱟᱵᱚ ᱵᱚᱱ ᱧᱮᱞ ᱞᱮᱜᱮ᱾ ᱦᱳᱭ, ᱚᱱᱟᱜᱮ᱾ ᱟᱨ ᱱᱚᱰᱮ ᱠᱷᱚᱱ ᱢᱮᱱᱫᱟ ᱟᱨᱚ ᱠᱚ ᱤᱫᱤ ᱨᱩᱣᱟᱹᱲ ᱠᱮᱫᱮᱭᱟ᱾ ᱟᱫᱚ ᱱᱚᱰᱮ ᱡᱟᱦᱟᱸ ᱤᱫᱤ ᱨᱩᱣᱟᱹᱲ ᱠᱮᱫᱮᱭᱟ ᱠᱚ, ᱟᱨᱚ ᱡᱟᱦᱟᱸ ᱫᱚ ᱱᱚᱰᱮ ᱵᱟᱯᱞᱟ ᱵᱤᱦᱟᱹ ᱡᱟᱦᱟᱸ ᱦᱩᱭ ᱞᱮᱱ ᱛᱟᱹᱠᱤᱱᱟ, ᱟᱨ ᱡᱟᱦᱟᱸ ᱩᱱᱤ ᱜᱤᱫᱽᱨᱟᱹ ᱢᱮᱱᱟᱭ ᱛᱟᱭᱟ, ᱟᱫᱚ ᱚᱠᱟᱨᱮ ᱜᱤᱫᱽᱨᱟᱹ ᱫᱚ ᱱᱚᱰᱮ ᱠᱷᱚᱱ ᱜᱮ ᱡᱟᱱᱟᱢ ᱠᱟᱛᱮ ᱜᱮ ᱦᱟᱸᱰᱮᱭ ᱪᱟᱞᱟᱣ ᱞᱮᱱᱟ, ᱥᱮ ᱦᱟᱸᱰᱮ ᱡᱟᱱᱟᱢ ᱠᱟᱛᱮ ᱜᱤᱫᱽᱨᱟᱹᱭ ᱦᱮᱡ ᱞᱮᱱᱟ? ᱪᱮᱫ ᱪᱤᱠᱟᱹ ᱞᱮᱱᱟ ᱱᱚᱣᱟ ᱠᱚᱨᱮᱱᱟᱜ ᱤᱛᱤᱦᱟᱥ ᱪᱮᱫ ᱠᱟᱱᱟ? ᱱᱤᱛᱚᱜ ᱠᱟᱛᱷᱟ ᱱᱚᱣᱟ ᱠᱟᱱᱟ, ᱱᱚᱜᱼᱚᱭ ᱡᱮ ᱞᱚᱵᱚ ᱦᱟᱸᱥᱫᱟ ᱨᱮᱱ ᱵᱟᱹᱦᱩ ᱤᱫᱤ ᱠᱟᱛᱮ ᱡᱟᱦᱟᱸ ᱠᱟᱛᱷᱟ ᱠᱚ ᱫᱤᱥᱚᱢ ᱡᱟᱠ ᱨᱮ ᱜᱩᱨᱞᱟᱹᱜ ᱠᱟᱱᱟ, ᱵᱟᱜᱽᱨᱟᱜ ᱠᱟᱱᱟ, ᱟᱫᱚ ᱱᱤᱛᱚᱜ ᱦᱟᱸᱜ ᱡᱟᱦᱟᱸ ᱞᱚᱵᱚ ᱦᱟᱸᱥᱫᱟ ᱨᱮᱱ ᱜᱟᱨᱞᱯᱷᱨᱮᱱᱰ, ᱢᱟᱱᱮ ᱩᱱᱤ ᱨᱮᱱ ᱡᱟᱦᱟᱸᱭ ᱠᱩᱲᱤ ᱜᱤᱫᱽᱨᱟᱹ ᱡᱟᱦᱟᱸᱭ ᱜᱟᱛᱮᱭ ᱛᱟᱦᱮᱸ ᱠᱟᱱ ᱛᱟᱭᱟ, ᱵᱟᱝᱢᱟᱭ ᱟᱯᱱᱟᱨᱮᱭᱟ ᱢᱮᱱᱛᱮᱭ ᱢᱮᱱ ᱞᱮᱜᱼᱟ, ᱩᱱᱤ ᱦᱟᱸᱜ ᱮ ᱵᱚᱸᱜᱟ ᱛᱟᱞᱟ ᱟᱠᱟᱱᱟ᱾ ᱱᱚᱣᱟ ᱥᱚᱢᱚᱭ ᱨᱮ ᱩᱱᱤ ᱡᱟᱦᱟᱸᱭ ᱞᱟᱦᱟ ᱛᱮᱱᱤᱡ ᱵᱟᱹᱦᱩ, ᱩᱱᱤ ᱦᱟᱸᱜ ᱥᱳᱥᱟᱞ ᱢᱤᱰᱤᱭᱟ ᱨᱮ ᱱᱤᱛᱚᱜ ᱦᱟᱸᱜ ᱥᱟᱢᱟᱝ ᱟᱠᱟᱱᱟ᱾ ᱟᱫᱚ ᱢᱩᱨᱢᱩ, ᱡᱟᱦᱟᱸᱭ ᱫᱚ ᱱᱮᱯᱟᱞ ᱨᱮᱱ ᱢᱤᱫ ᱠᱩᱲᱤ ᱜᱤᱫᱽᱨᱟᱹ, ᱟᱡ ᱵᱟᱵᱟ ᱠᱟᱱᱟᱭ ᱡᱟᱦᱟᱸᱭ ᱫᱚ ᱤᱱᱰᱤᱭᱟᱱ ᱟᱨᱢᱤ ᱛᱟᱦᱮᱸ ᱠᱟᱱᱟ᱾ ᱟᱫᱚ ᱛᱮᱦᱮᱧ ᱱᱚᱣᱟ ᱠᱟᱛᱷᱟ ᱠᱟᱱᱟ, ᱟᱹᱰᱤᱜᱟᱱ ᱦᱚᱲ ᱠᱟᱹᱴᱤᱡ ᱟᱵᱚ ᱦᱟᱸᱜ ᱠᱚᱱᱴᱨᱳᱵᱷᱟᱨᱥᱤ ᱨᱮᱵᱚᱱ ᱤᱫᱤ ᱜᱚᱫᱟ, ᱠᱟᱨᱚᱱ ᱥᱳᱞᱳᱢᱤ ᱢᱩᱨᱢᱩ ᱫᱚ ᱱᱚᱝᱠᱟ ᱦᱚᱸᱠᱚ ᱞᱟᱹᱭᱟ, ᱱᱩᱭ ᱫᱚ ᱠᱷᱨᱤᱥᱴᱟᱱ ᱠᱟᱱᱟᱭ, ᱱᱩᱭ ᱫᱚ ᱞᱚᱵᱚ ᱫᱚ ᱥᱟᱱᱛᱟᱲ ᱠᱟᱱᱟᱭ᱾ ᱟᱵᱚ ᱚᱱᱟ ᱠᱚ ᱢᱟᱢᱞᱟ ᱨᱮ ᱵᱟᱵᱚᱱ ᱪᱟᱞᱟᱜᱼᱟ, ᱠᱟᱨᱚᱱ ᱥᱟᱶᱛᱟ ᱮᱵᱷᱮᱱ ᱫᱚ ᱠᱨᱟᱭᱤᱢ ᱫᱚ ᱠᱨᱟᱭᱤᱢ ᱜᱮ ᱢᱮᱛᱟᱜᱼᱟ᱾ ᱡᱟᱦᱟᱸᱭ ᱫᱳᱥ ᱟᱠᱟᱫᱼᱟ, ᱚᱱᱟ ᱨᱮᱱᱟᱜ ᱥᱚᱴᱷᱤᱠ ᱥᱟᱡᱟ ᱧᱟᱢ ᱫᱚᱨᱠᱟᱨ, ᱟᱨ ᱱᱚᱣᱟ ᱞᱟᱹᱜᱤᱫ ᱟᱵᱚ ᱡᱟᱥᱴᱤᱥ ᱞᱟᱹᱜᱤᱫ ᱵᱚᱱ ᱞᱟᱹᱲᱦᱟᱹᱭᱟ, ᱡᱟᱦᱟᱸᱭ ᱴᱷᱮᱱ ᱚᱱᱱᱟᱭ ᱦᱩᱭ ᱟᱠᱟᱱᱟ᱾ ᱟᱨ ᱫᱤᱛᱤᱭᱚ ᱠᱟᱛᱷᱟ ᱱᱚᱣᱟ ᱠᱟᱱᱟ, ᱡᱮᱢᱚᱱ ᱩᱱᱤ ᱥᱳᱞᱳᱢᱤ ᱢᱩᱨᱢᱩ ᱨᱮᱱ ᱟᱡ ᱵᱟᱵᱟ ᱡᱟᱦᱟᱸᱭ ᱤᱱᱰᱤᱭᱟᱱ ᱟᱨᱢᱤ ᱛᱟᱦᱮᱸ ᱠᱟᱱᱟ, ᱩᱱᱤ ᱫᱚ ᱥᱩᱫᱷᱩ ᱥᱟᱱᱛᱟᱲ ᱞᱟᱹᱜᱤᱫ ᱫᱚ ᱵᱟᱭ ᱨᱟᱜ ᱨᱚᱲ ᱮᱫᱟ᱾ ᱪᱮᱫ ᱵᱮᱱ ᱢᱚᱱᱮᱭᱟ? ᱚᱱᱟ ᱫᱚ ᱪᱮᱫ ᱪᱚᱛᱟᱭ ᱢᱚᱱᱮ ᱛᱟᱭ, ᱚᱱᱟ ᱫᱚ ᱪᱤᱠᱟᱢ ᱵᱟᱲᱟᱭᱟ? ᱚᱱᱟ ᱞᱟᱹᱜᱤᱫ ᱦᱟᱸᱜ ᱜᱟᱯᱟ ᱞᱮ ᱯᱷᱟᱭᱱᱟᱞ᱾ ᱟᱫᱚ ᱚᱱᱟ ᱡᱟᱦᱟᱸ ᱩᱥᱟᱹᱫ ᱮᱱᱟᱢ ᱥᱮ ᱠᱚ ᱮᱜᱮᱨ ᱠᱮᱫ ᱢᱮᱭᱟ ᱟᱨᱮᱢ ᱪᱟᱞᱟᱜᱼᱟ, ᱟᱫᱚ ᱱᱚᱣᱟ ᱛᱚ ᱡᱚᱦᱟᱨ ᱜᱮ ᱫᱤᱥᱚᱢ ᱦᱚᱲ ᱠᱚ᱾ ᱟᱨ ᱛᱮᱦᱮᱧ ᱡᱟᱦᱟᱸ ᱟᱹᱞᱤᱧ ᱞᱤᱧ ᱥᱮᱴᱮᱨ ᱞᱮᱱᱟ ᱱᱚᱣᱟ ᱵᱷᱚᱫᱨᱚᱠ, ᱡᱟᱦᱟᱸ ᱫᱚᱵᱚᱱ ᱵᱟᱲᱟᱭ ᱜᱮᱭᱟ ᱦᱟᱸᱜ, ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱜᱚᱢᱠᱮᱭᱟᱜ ᱚᱲᱟᱜ ᱥᱮ ᱟᱹᱛᱩ ᱫᱤᱥᱚᱢ᱾ ᱟᱨ ᱱᱤᱛᱚᱜ ᱱᱚᱰᱮ ᱟᱹᱞᱤᱧ ᱢᱮᱱᱟᱜ ᱞᱤᱧ ᱜᱮᱭᱟ᱾ ᱱᱤᱛᱚᱜ ᱢᱚᱴᱟᱢᱩᱴᱤ 10 ᱵᱟᱡᱟ ᱛᱮ ᱪᱟᱞᱟᱣ ᱮᱱᱟ᱾ ᱟᱨ ᱱᱚᱰᱮ ᱜᱮ ᱢᱮᱱᱟᱜ ᱞᱤᱧᱟᱹ ᱱᱤᱛᱚᱜ ᱦᱚᱸ᱾ ᱛᱚ ᱛᱚ ᱱᱚᱰᱮ ᱠᱷᱚᱱ, ᱱᱚᱰᱮ ᱱᱤᱛᱚᱜ ᱱᱚᱰᱮᱱᱟᱜ ᱡᱟᱦᱟᱸ ᱥᱴᱮᱴᱢᱮᱱᱴ ᱥᱮ ᱱᱚᱰᱮᱱᱟᱜ ᱵᱷᱤᱰᱤᱭᱳ ᱵᱟᱠᱷᱨᱟ ᱛᱮ, ᱥᱮ ᱡᱟᱦᱟᱸ ᱱᱤᱛᱚᱜ ᱥᱳᱥᱟᱞ ᱢᱤᱰᱤᱭᱟ ᱨᱮ ᱡᱮ ᱜᱩᱨᱞᱟᱹ ᱵᱟᱲᱟᱭ ᱠᱟᱱᱟ, ᱟᱹᱰᱤ ᱴᱨᱮᱱᱰᱤᱝ ᱨᱮ ᱪᱟᱞᱟᱜ ᱠᱟᱱᱟ, ᱱᱚᱣᱟ ᱨᱮᱭᱟᱜ ᱛᱤᱱᱟᱹᱜ ᱜᱟᱱ ᱟᱹᱞᱤᱧ ᱞᱤᱧ ᱠᱩᱨᱩᱢᱩᱴᱩ ᱞᱮᱜᱼᱟ, ᱱᱚᱣᱟ ᱟᱹᱞᱤᱧ 3 ᱜᱷᱚᱱᱴᱟ, ᱢᱚᱴᱟᱢᱩᱴᱤ 3 ᱜᱷᱚᱱᱴᱟ 4 ᱜᱷᱚᱱᱴᱟ ᱟᱹᱞᱤᱧ ᱵᱷᱤᱰᱤᱭᱳ ᱱᱚᱰᱮ ᱞᱤᱧ ᱥᱩᱴ ᱟᱠᱟᱫᱼᱟ᱾ ᱟᱨ ᱱᱤᱛᱚᱜ ᱜᱮ ᱠᱤᱪᱷᱩ ᱠᱷᱚᱱ ᱢᱟᱲᱟᱝ ᱜᱮ ᱱᱚᱣᱟ ᱱᱚᱰᱮᱱᱟᱜ ᱵᱷᱤᱰᱤᱭᱳ ᱥᱩᱴ ᱠᱚᱢᱯᱞᱤᱴ ᱮᱱᱟ ᱟᱨ ᱱᱚᱰᱮ ᱠᱷᱚᱱ ᱟᱹᱞᱤᱧ ᱵᱤᱫᱟᱹᱭ ᱞᱤᱧ ᱦᱟᱛᱟᱣ ᱞᱟᱹᱜᱤᱫ᱾ ᱟᱨ ᱛᱮᱦᱮᱧ ᱜᱮᱞᱤᱧ ᱨᱤᱴᱟᱨᱱᱟ ᱧᱤᱫᱟᱹ ᱜᱮ᱾ ᱱᱤᱛᱚᱜ 10 ᱵᱟᱡᱟᱜ ᱠᱟᱱᱟ ᱟᱨ ᱱᱤᱛᱚᱜ ᱱᱚᱣᱟ ᱟᱵᱚ ᱵᱮᱝᱜᱚᱞ ᱫᱤᱥᱚᱢ, ᱡᱟᱦᱟᱸ ᱫᱚ ᱠᱷᱚᱲᱚᱜᱽᱯᱩᱨ ᱞᱤᱧ ᱨᱤᱴᱟᱨᱱᱟ ᱟᱨ ᱚᱸᱰᱮ ᱠᱷᱚᱱ ᱜᱟᱯᱟ ᱥᱮᱛᱟᱜ ᱡᱟᱦᱟᱸ ᱫᱚ ᱟᱹᱞᱤᱧᱟᱜ ᱟᱹᱛᱩ ᱫᱤᱥᱚᱢ ᱠᱟᱱᱟ, ᱱᱚᱰᱮ ᱞᱤᱧ ᱨᱤᱴᱟᱨᱱᱟ᱾ ᱛᱚ ᱛᱮᱦᱮᱧᱟᱜ ᱡᱟᱦᱟᱸ ᱱᱚᱰᱮᱱᱟᱜ ᱠᱟᱹᱢᱤ ᱦᱚᱨᱟ ᱥᱟᱶᱛᱮ ᱡᱟᱦᱟᱸ ᱟᱹᱞᱤᱧ ᱥᱮᱛᱟᱜ ᱠᱷᱚᱱᱟᱜ ᱥᱟᱯᱷᱟᱨ, ᱮᱱᱟᱝ ᱠᱷᱚᱱ ᱢᱚᱴᱟᱢᱩᱴᱤ ᱟᱹᱞᱤᱧ ᱞᱤᱧ ᱟᱯᱰᱮᱴ ᱞᱤᱧ ᱞᱟᱹᱭ ᱟᱹᱜᱩ ᱟᱠᱟᱫᱼᱟ ᱡᱮ ᱛᱤᱱᱟᱹᱜ, ᱪᱮᱫ ᱞᱮᱠᱟ ᱠᱟᱛᱮ ᱱᱚᱰᱮᱱᱟᱜ ᱟᱹᱞᱤᱧ ᱥᱮᱴᱮᱨ ᱮᱱᱟᱞᱤᱧ ᱱᱚᱣᱟ ᱩᱲᱤᱥᱥᱟ ᱥᱟᱶᱛᱮ ᱱᱚᱣᱟ ᱩᱲᱤᱥᱥᱟ ᱥᱮ ᱱᱚᱣᱟ ᱵᱷᱚᱫᱨᱚᱠ, ᱞᱚᱵᱚ ᱦᱟᱸᱥᱫᱟ ᱜᱚᱢᱠᱮᱭᱟᱜ ᱚᱲᱟᱜ ᱞᱤᱧ ᱥᱮᱴᱮᱨ ᱮᱱᱟ᱾ ᱟᱨ ᱵᱟᱹᱠᱤ ᱛᱮᱦᱮᱧᱟᱜ ᱡᱟᱦᱟᱸ ᱠᱟᱹᱢᱤ ᱦᱚᱨᱟ ᱱᱚᱰᱮᱱᱟᱜ ᱦᱟᱸᱜ, ᱱᱚᱣᱟ ᱫᱚ ᱥᱟᱶᱛᱟ ᱮᱵᱷᱮᱱ ᱪᱮᱱᱮᱞ ᱨᱮ ᱟᱵᱚ ᱴᱷᱟᱢ ᱴᱷᱟᱢ ᱵᱚᱱ ᱧᱮᱞ ᱧᱟᱢᱟ᱾ ᱛᱟᱺᱜᱤ ᱛᱟᱺᱜᱤ ᱛᱮᱵᱚᱱ ᱛᱟᱦᱮᱱ ᱢᱟ, ᱪᱮᱫᱟᱜ ᱥᱮ ᱵᱟᱝ ᱵᱷᱤᱰᱤᱭᱳ ᱟᱹᱰᱤ ᱡᱮᱞᱮᱧ ᱟᱠᱟᱱᱟ᱾ ᱟᱨ ᱱᱚᱰᱮᱱᱤᱡ ᱢᱟᱹᱡᱷᱤ ᱥᱟᱶᱛᱮ ᱱᱚᱰᱮᱱ ᱞᱚᱵᱚ ᱦᱟᱸᱥᱫᱟ ᱜᱚᱢᱠᱮ ᱨᱮᱱ ᱡᱟᱦᱟᱸᱭ ᱟᱡ ᱨᱮᱱ ᱯᱚᱨᱤᱵᱟᱨ ᱠᱚ ᱢᱮᱱᱟᱜ ᱠᱚᱣᱟ, ᱴᱷᱟᱢ ᱴᱷᱟᱢ ᱠᱚ ᱞᱟᱹᱭ ᱥᱟᱢᱴᱟᱣ ᱟᱠᱟᱫᱼᱟ ᱡᱮ ᱪᱮᱫ ᱠᱟᱱᱟ, ᱪᱮᱫ ᱵᱟᱝ ᱠᱟᱱᱟ᱾ ᱟᱨ ᱱᱚᱣᱟ ᱠᱚᱨᱮ ᱡᱩᱫᱤ ᱟᱨᱚ ᱦᱚᱸ ᱦᱤᱨᱤᱡ ᱯᱟᱹᱥᱤᱨ ᱛᱟᱦᱮᱱ ᱜᱮᱭᱟ, ᱮᱱᱠᱷᱟᱱ ᱥᱟᱶᱛᱟ ᱮᱵᱷᱮᱱ ᱱᱚᱣᱟ ᱨᱮ ᱪᱮᱥᱴᱟᱭᱟᱭ ᱡᱮ ᱱᱚᱣᱟ ᱟᱨᱚ ᱡᱟᱦᱟᱸᱛᱮ ᱥᱟᱢᱴᱟᱣ ᱫᱟᱲᱮᱭᱟᱜ ᱢᱟᱭ᱾ ᱦᱳᱭ ᱢᱟ ᱦᱟᱸᱜ, ᱢᱟ ᱥᱟᱢᱴᱟᱣ᱾ ᱦᱳᱭ ᱢᱟ, ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱵᱞᱚᱜ ᱯᱟᱦᱴᱟ ᱥᱮᱫ ᱠᱷᱚᱱ᱾ ᱛᱮᱦᱮᱧ ᱥᱟᱶᱛᱟ ᱮᱵᱷᱮᱱ ᱡᱟᱨᱱᱤ ᱫᱚᱦᱚ ᱞᱮᱫᱼᱟ ᱥᱮᱛᱟᱜ ᱢᱚᱴᱟᱢᱩᱴᱤ 6:30 ᱵᱟᱡᱟᱜ ᱠᱷᱚᱱᱟᱜ᱾ ᱛᱚ ᱱᱚᱰᱮᱭ ᱥᱮᱴᱮᱨ ᱟᱠᱟᱱᱟ ᱢᱚᱴᱟᱢᱩᱴᱤ 4 ᱵᱟᱡᱟᱜ᱾ ᱯᱨᱚᱛᱛᱮᱠᱴᱤ ᱴᱨᱮᱱ ᱟᱹᱰᱤ ᱞᱮᱴ ᱞᱮᱴ ᱦᱮᱡ ᱟᱠᱟᱱᱟ, ᱢᱮᱱᱠᱷᱟᱱ ᱡᱟᱦᱟᱸ ᱤᱫᱤ ᱠᱟᱛᱮ ᱛᱚᱞᱟᱥ ᱨᱮᱱᱟᱜ ᱛᱟᱦᱮᱸ ᱠᱟᱱᱟ, ᱟᱵᱚ ᱵᱚᱱ ᱧᱮᱞᱮᱫᱼᱟ ᱫᱤᱥᱚᱢ ᱡᱟᱠ ᱨᱮ ᱡᱟᱦᱟᱸᱭ ᱱᱟᱢᱵᱟᱨ 1 ᱟᱵᱚ ᱵᱚᱱ ᱢᱮᱛᱟᱭ ᱠᱟᱱᱟ ᱵᱞᱚᱜᱟᱨ, ᱢᱮᱱᱫᱚ ᱞᱚᱵᱚ ᱦᱟᱸᱥᱫᱟ ᱜᱚᱢᱠᱮ, ᱩᱱᱤᱭᱟᱜ ᱟᱹᱛᱩ ᱫᱤᱥᱚᱢ ᱡᱟᱦᱟᱸ ᱨᱮ ᱟᱡᱨᱮᱱ ᱟᱭᱳ ᱛᱟᱠᱚ, ᱥᱚᱨᱤ, ᱡᱟᱦᱟᱸ ᱨᱮ ᱟᱡᱨᱮᱱ ᱵᱟᱵᱟ ᱛᱟᱠᱚ ᱢᱮᱱᱟᱜ ᱠᱚᱣᱟ, ᱡᱟᱦᱟᱸ ᱨᱮ ᱟᱡᱨᱮᱱ ᱵᱚᱭᱦᱟ ᱛᱟᱠᱚ ᱢᱮᱱᱟᱜ ᱠᱚᱣᱟ, ᱡᱟᱦᱟᱸᱭ ᱠᱚᱣᱟᱜ ᱥᱴᱮᱴᱢᱮᱱᱴ ᱱᱚᱣᱟ ᱫᱤᱥᱚᱢ ᱡᱟᱠ ᱨᱮ ᱜᱩᱨᱞᱟᱹᱜ ᱠᱟᱱ, ᱢᱟᱸᱰᱨᱟᱜ ᱠᱟᱱ, ᱱᱚᱣᱟ ᱨᱮ ᱟᱹᱰᱤᱜᱟᱱ ᱦᱚᱲ ᱵᱚᱱ ᱛᱚᱦᱚᱫᱚᱜ ᱠᱟᱱ, ᱟᱹᱰᱤᱜᱟᱱ ᱦᱚᱲ ᱵᱚᱱ ᱦᱤᱫᱤᱡᱚᱜ ᱠᱟᱱ, ᱢᱮᱱᱠᱷᱟᱱ ᱱᱚᱣᱟ ᱥᱟᱶᱛᱟ ᱮᱵᱷᱮᱱ ᱵᱟᱲᱟᱭ ᱜᱮᱭᱟᱵᱚᱱ, ᱪᱮᱥᱴᱟᱭᱟ ᱡᱮ ᱵᱟᱝᱢᱟ ᱥᱟᱯᱷᱟ ᱥᱟᱹᱯᱷᱤ ᱩᱴᱤ ᱩᱴᱤ ᱯᱟᱥᱱᱟᱣ ᱟᱵᱚᱱ ᱞᱟᱹᱜᱤᱫ ᱫᱤᱥᱚᱢ ᱡᱟᱠ ᱨᱮ᱾ ᱮᱱᱛᱮ ᱨᱮᱦᱚᱸ ᱡᱩᱫᱤ ᱦᱟᱱᱛᱮ ᱱᱟᱱᱛᱮ ᱟᱠᱟᱱᱟ, ᱮᱛᱚᱢ ᱠᱚᱭᱮ ᱟᱠᱟᱱᱟ, ᱢᱟ ᱫᱤᱥᱚᱢ ᱦᱚᱲ ᱠᱚ, ᱱᱚᱣᱟ ᱡᱟᱦᱟᱸ ᱠᱚᱢᱮᱱᱴ ᱥᱮᱠᱥᱚᱱ ᱠᱟᱱᱟ, ᱱᱚᱣᱟ ᱨᱮᱵᱚᱱ ᱠᱚᱢᱮᱱᱴ ᱢᱟ ᱡᱮ ᱚᱠᱟᱴᱟᱜ ᱠᱩᱠᱞᱤ ᱠᱚ ᱛᱟᱦᱮᱸ ᱠᱟᱱᱟ ᱚᱱᱠᱟᱱᱟᱜ ᱡᱟᱦᱟᱸ ᱫᱚ ᱟᱵᱚ ᱵᱟᱲᱟᱭ ᱨᱮᱱᱟᱜ ᱢᱮᱱᱟᱜ ᱛᱟᱵᱚᱱᱟ᱾ ᱟᱵᱚ ᱵᱚᱱ ᱱᱳᱴ ᱟᱣᱩᱴ ᱢᱟ, ᱥᱟᱶᱛᱟ ᱮᱵᱷᱮᱱ ᱚᱱᱟ ᱠᱩᱠᱞᱤ ᱟᱛᱮᱫ ᱱᱤᱦᱟᱹᱛ ᱦᱤᱡᱩᱜᱼᱟ, ᱠᱟᱨᱚᱱ ᱱᱚᱣᱟ ᱟᱹᱰᱤ ᱢᱟᱨᱟᱝ ᱢᱤᱫᱴᱮᱡ ᱴᱨᱮᱱᱰᱤᱝ ᱴᱚᱯᱤᱠ ᱦᱩᱭ ᱟᱠᱟᱱᱟ᱾ ᱟᱨ ᱡᱟᱦᱟᱸ ᱞᱮᱠᱟ ᱜᱮ ᱡᱟᱦᱟᱸ ᱵᱷᱤᱰᱤᱭᱳ ᱠᱚᱵᱚᱱ ᱵᱮᱱᱟᱣᱮᱫᱼᱟ, ᱱᱚᱣᱟ ᱟᱵᱚᱣᱟᱜ ᱵᱮᱱᱟᱣ ᱫᱚᱨᱠᱟᱨ ᱠᱟᱱ ᱛᱟᱵᱚᱱᱟ᱾ ᱚᱱᱮ ᱮᱱᱟᱝ ᱨᱮᱦᱚᱸ ᱥᱟᱶᱛᱟ ᱮᱵᱷᱮᱱ ᱨᱤᱧ ᱞᱟᱹᱭ ᱞᱮᱫ ᱜᱮᱭᱟ, ᱥᱟᱶᱛᱟ ᱮᱵᱷᱮᱱ ᱵᱞᱚᱜ ᱨᱮᱦᱚᱸᱧ ᱞᱟᱹᱭᱮᱫᱼᱟ ᱡᱮ ᱱᱚᱣᱟ ᱫᱚ ᱵᱷᱤᱭᱩᱥ ᱞᱟᱹᱜᱤᱫ ᱟᱞᱚᱵᱚᱱ ᱵᱮᱱᱟᱣ ᱢᱟ᱾ ᱱᱤᱛᱚᱜ ᱵᱚᱱ ᱵᱮᱱᱟᱣ ᱠᱮᱜᱼᱟ ᱦᱳᱭᱛᱳ ᱵᱟ 90,000, 1 ᱞᱟᱠᱷ ᱵᱷᱤᱭᱩᱥ ᱪᱟᱞᱟᱣ ᱮᱱᱟ, ᱠᱤᱪᱷᱩ ᱠᱷᱚᱱ ᱵᱟᱫ ᱟᱨ ᱢᱤᱫᱴᱮᱱ ᱟᱯᱰᱮᱴ ᱵᱚᱱ ᱧᱟᱢ ᱠᱮᱜᱼᱟ, ᱟᱫᱚ ᱵᱚᱱ ᱢᱮᱱᱟ ᱵᱟᱝ, ᱚᱱᱟᱴᱟᱜ ᱫᱚ ᱥᱟᱹᱦᱤᱭᱟᱜ ᱫᱚ ᱵᱟᱝ ᱠᱟᱱᱟ, ᱱᱚᱣᱟᱴᱟᱜ ᱠᱟᱱᱟ᱾ ᱢᱮᱱᱠᱷᱟᱱ ᱟᱢ ᱡᱮ ᱡᱟᱦᱟᱸᱢ ᱵᱷᱟᱭᱨᱟᱞ ᱠᱮᱫᱟ ᱟᱨ ᱡᱟᱦᱟᱸ 1 ᱞᱟᱠᱷ ᱜᱟᱱ ᱵᱷᱤᱭᱩ ᱪᱟᱞᱟᱣ ᱮᱱᱟ, 1 ᱞᱟᱠᱷ ᱦᱚᱲ ᱛᱚᱠᱚ ᱧᱮᱞ ᱠᱮᱫᱟ, ᱢᱮᱱᱠᱷᱟᱱ ᱯᱚᱨᱮ ᱡᱟᱦᱟᱸᱢ ᱢᱮᱱᱟ ᱵᱟᱝ, ᱱᱚᱣᱟᱴᱟᱜ ᱫᱚ ᱵᱟᱝ ᱠᱟᱱᱟ, ᱟᱫᱚ ᱯᱟᱞᱮᱱ ᱩᱱᱠᱩ 1 ᱞᱟᱠᱷ ᱦᱚᱲ ᱯᱚᱨᱮᱱᱟᱜ ᱵᱷᱤᱰᱤᱭᱳ ᱵᱟᱠᱚ ᱧᱮᱞ ᱛᱟᱢᱟ, ᱛᱟᱦᱚᱞᱮ ᱩᱱᱠᱩ ᱡᱟᱦᱟᱸ ᱠᱚ ᱧᱮᱞ ᱠᱮᱜᱼᱟ ᱚᱱᱟ ᱜᱮ ᱥᱟᱹᱦᱤ ᱠᱚ ᱢᱚᱱᱮ ᱠᱮᱜᱼᱟ᱾ ᱛᱟᱦᱚᱞᱮ ᱚᱱᱟᱨᱮ ᱟᱵᱚᱣᱟᱜ ᱟᱹᱰᱤᱜᱟᱱ ᱦᱤᱨᱤᱡ ᱯᱟᱹᱥᱤᱨᱚᱜ ᱠᱟᱱᱟ, ᱮᱛᱚᱢ ᱠᱚᱭᱮᱜ ᱠᱟᱱᱟ, ᱟᱵᱚᱣᱟᱜ ᱡᱟᱱᱠᱟᱨᱤ ᱴᱷᱤᱠ ᱴᱷᱟᱠ ᱵᱟᱝ ᱦᱩᱭᱩᱜ ᱠᱟᱱᱟ᱾ ᱚᱱᱟ ᱠᱟᱨᱚᱱ ᱛᱮ ᱡᱟᱦᱟᱸ ᱠᱟᱱᱟ ᱨᱤᱥᱟᱨᱪ ᱧᱚᱜ ᱠᱟᱛᱮ ᱚᱱᱟ ᱜᱮᱵᱚᱱ ᱵᱮᱱᱟᱣ ᱢᱟ᱾ ᱟᱨ ᱵᱟᱠᱷᱟᱱ ᱵᱷᱤᱰᱤᱭᱳ ᱵᱮᱱᱟᱣ ᱛᱚ ᱵᱮᱱᱟᱜ ᱠᱟᱱ ᱜᱮᱭᱟ, ᱦᱳᱭᱛᱳ ᱥᱟᱛᱴᱤ, ᱯᱟᱸᱪᱴᱤ, 10ᱴᱤ ᱱᱚᱝᱠᱟ ᱵᱮᱱᱟᱜ ᱠᱟᱱ ᱜᱮᱭᱟ, ᱢᱮᱱᱠᱷᱟᱱ ᱵᱮᱱᱟᱣ ᱫᱚ ᱱᱤᱥᱪᱚᱭ ᱵᱚᱱ ᱵᱮᱱᱟᱣᱟ᱾ ᱪᱮᱫᱟᱜ ᱵᱚᱱ ᱵᱮᱱᱟᱣᱟ? ᱢᱮᱱᱠᱷᱟᱱ ᱡᱟᱦᱟᱸ ᱜᱷᱚᱴᱚᱱᱟ ᱜᱷᱚᱴᱟᱣ ᱟᱠᱟᱱ, ᱱᱚᱣᱟ ᱨᱮᱱᱟᱜ ᱥᱚᱞᱩᱭᱮᱥᱚᱱ ᱡᱟᱛᱮ ᱦᱩᱭᱩᱜ ᱢᱟ, ᱱᱚᱝᱠᱟ ᱞᱮᱠᱟᱛᱮ ᱵᱷᱤᱰᱤᱭᱳ ᱵᱮᱱᱟᱣ ᱫᱚᱨᱠᱟᱨ ᱠᱟᱱᱟ᱾ ᱟᱨ ᱡᱟᱦᱟᱸ ᱞᱚᱵᱚ ᱦᱟᱸᱥᱫᱟ ᱡᱩᱫᱤ ᱟᱡ ᱟᱥᱟᱢᱤ ᱠᱟᱱᱟᱭ, ᱥᱟᱶᱛᱟ ᱮᱵᱷᱮᱱ ᱱᱤᱛᱚᱜ ᱱᱚᱰᱮ ᱜᱮ ᱢᱮᱱᱟᱭᱟ, ᱡᱩᱫᱤ ᱟᱥᱟᱢᱤ ᱠᱟᱱᱟᱭ, ᱞᱚᱵᱚ ᱦᱟᱸᱥᱫᱟ ᱛᱟᱠᱚᱣᱟᱜ ᱚᱲᱟᱜ ᱨᱮᱜᱮ ᱱᱤᱛᱚᱜ ᱥᱟᱶᱛᱟ ᱮᱵᱷᱮᱱ ᱢᱮᱱᱟᱭᱟ, ᱟᱡ ᱜᱚᱜᱚ ᱛᱟᱠᱚ ᱛᱟᱭᱱᱚᱢ ᱥᱮᱫ ᱨᱮ ᱢᱮᱱᱟᱜ ᱠᱚᱣᱟ, ᱥᱚᱨᱤ, ᱟᱡ ᱵᱟᱵᱟ ᱛᱟᱠᱚ ᱛᱟᱭᱱᱚᱢ ᱥᱮᱫ ᱨᱮ ᱢᱮᱱᱟᱜ ᱠᱚᱣᱟ, ᱟᱡ ᱨᱮᱱ ᱵᱚᱭᱦᱟ ᱛᱟᱠᱚ ᱢᱮᱱᱟᱜ ᱠᱚᱣᱟ᱾ ᱡᱩᱫᱤ ᱟᱥᱟᱢᱤ ᱠᱟᱱᱟᱭ, ᱱᱚᱣᱟ ᱫᱚ ᱥᱟᱶᱛᱟ ᱮᱵᱷᱮᱱ ᱦᱚᱸ ᱢᱮᱢᱮᱱ ᱠᱟᱱ ᱜᱮᱭᱟ, ᱠᱟᱨᱚᱱ ᱱᱚᱣᱟ ᱫᱚ ᱠᱨᱟᱭᱤᱢ ᱫᱚ ᱠᱨᱟᱭᱤᱢ ᱠᱟᱱ ᱜᱮᱭᱟ, ᱠᱨᱤᱢᱤᱱᱟᱞ ᱫᱚ ᱠᱨᱤᱢᱤᱱᱟᱞ ᱜᱮ᱾ ᱱᱚᱣᱟ ᱞᱟᱹᱜᱤᱫ ᱟᱡ ᱡᱟᱦᱟᱸ ᱛᱤᱱᱟᱹᱜ ᱮ ᱵᱷᱩᱞ ᱟᱠᱟᱫᱟ, ᱩᱱᱟᱹᱜ ᱨᱮᱱᱟᱜ ᱥᱟᱡᱟ ᱱᱤᱦᱟᱹᱛᱤ ᱧᱟᱢ ᱫᱚᱨᱠᱟᱨ᱾ ᱢᱮᱱᱠᱷᱟᱱ ᱡᱩᱫᱤ ᱛᱤᱱᱟᱹᱜ ᱵᱟᱝ ᱠᱟᱱ ᱛᱟᱭᱟ, ᱛᱤᱱᱟᱹᱜ ᱵᱟᱝ ᱠᱟᱱ ᱛᱟᱭᱟ, ᱟᱫᱚ ᱡᱩᱫᱤ ᱩᱱᱟᱹᱜ ᱜᱟᱱ ᱵᱚᱱ ᱠᱟᱹᱢᱤᱭᱟ, ᱱᱚᱣᱟ ᱫᱚ ᱵᱟᱭ ᱵᱮᱥᱚᱜᱼᱟ᱾ ᱚᱱᱟ ᱠᱷᱟᱹᱛᱤᱨ ᱜᱮ ᱥᱟᱱᱟᱢ ᱫᱤᱥᱚᱢ ᱦᱚᱲ ᱨᱤᱠᱩᱭᱮᱥᱴ ᱦᱩᱭᱩᱜ ᱠᱟᱱᱟ ᱡᱮ ᱵᱟᱝ, ᱠᱟᱹᱴᱤᱡ ᱡᱟᱡᱽ ᱧᱚᱜ ᱠᱟᱛᱮ ᱵᱷᱤᱰᱤᱭᱳ ᱵᱚᱱ ᱵᱮᱱᱟᱣ ᱞᱮᱠᱷᱟᱱ ᱟᱹᱰᱤ ᱜᱮ ᱵᱮᱥᱚᱜᱼᱟ᱾ ᱟᱨ ᱮᱱᱛᱮ ᱨᱮᱦᱚᱸ ᱡᱩᱫᱤ ᱟᱹᱞᱤᱧ ᱞᱟᱦᱟ ᱛᱟᱭᱱᱚᱢ ᱡᱩᱫᱤ ᱠᱟᱛᱷᱟ ᱞᱤᱧ ᱨᱚᱲᱮᱫᱼᱟ ᱥᱮ ᱵᱷᱤᱰᱤᱭᱳ ᱞᱤᱧ ᱛᱩᱢᱟᱹᱞᱮᱫᱼᱟ, ᱱᱚᱣᱟ ᱦᱚᱸ ᱠᱚᱢᱮᱱᱴ ᱥᱮᱠᱥᱚᱱ ᱨᱮ ᱟᱵᱚ ᱵᱟᱲᱟᱭ ᱦᱚᱪᱚ ᱞᱤᱧ ᱯᱮ᱾ ᱵᱮᱥ ᱵᱮᱥ ᱠᱟᱛᱮ ᱡᱮ ᱚᱠᱟᱴᱟᱜ ᱯᱚᱭᱮᱱᱴ ᱞᱤᱧ ᱱᱳᱴ ᱟᱣᱩᱴᱟ ᱟᱨ ᱚᱠᱟᱴᱟᱜ ᱞᱤᱧ ᱨᱚᱲ ᱞᱮᱠᱷᱟᱱ ᱡᱩᱛᱩᱜᱼᱟ ᱟᱨ ᱚᱠᱟᱴᱟᱜ ᱛᱷᱚᱲᱟ ᱞᱤᱧ ᱵᱨᱮᱠ ᱧᱚᱜᱟ ᱥᱮ ᱵᱟᱝ ᱨᱚᱲ ᱞᱮᱠᱷᱟᱱ ᱡᱩᱛᱩᱜᱼᱟ᱾ ᱠᱟᱨᱚᱱ ᱟᱵᱚᱣᱟᱜ ᱥᱚᱢᱟᱡᱽ ᱫᱚ ᱟᱹᱰᱤ ᱢᱟᱨᱟᱝ ᱛᱟᱵᱚᱱᱟ, ᱱᱚᱣᱟ ᱞᱟᱹᱜᱤᱫ ᱟᱹᱰᱤᱜᱟᱱ ᱵᱤᱪᱟᱹᱨ ᱟᱪᱟᱨ ᱞᱮᱠᱟᱱ ᱦᱚᱲ ᱢᱮᱱᱟᱜ ᱠᱚ ᱛᱟᱵᱚᱱᱟ᱾ ᱥᱩᱫᱷᱩ ᱥᱟᱶᱛᱟ ᱮᱵᱷᱮᱱ ᱫᱚ ᱛᱩᱢᱟᱹᱞᱤᱭᱟᱹ ᱠᱟᱱᱟᱭ, ᱥᱟᱶᱛᱟ ᱮᱵᱷᱮᱱ ᱫᱚ ᱵᱤᱪᱟᱹᱨᱤᱭᱟᱹ ᱫᱚᱭ ᱵᱟᱝ ᱠᱟᱱᱟ᱾ ᱯᱷᱩᱞ ᱮᱱᱰ ᱯᱷᱟᱭᱱᱟᱞ ᱰᱤᱥᱤᱥᱚᱱ ᱫᱚ ᱥᱟᱶᱛᱟ ᱵᱷᱮᱱ ᱫᱚ ᱵᱟᱭ ᱮᱢᱟ, ᱥᱩᱫᱷᱩᱭ ᱥᱟᱵ ᱨᱟᱠᱟᱵᱟ᱾ ᱟᱫᱚ ᱚᱱᱟᱜᱮ ᱵᱞᱚᱜ ᱪᱮᱱᱮᱞ ᱛᱟᱞᱟᱛᱮ ᱱᱚᱣᱟ ᱞᱟᱹᱭ ᱟᱯᱮ ᱦᱩᱭᱩᱜ ᱠᱟᱱᱟ ᱫᱤᱥᱚᱢ ᱦᱚᱲ ᱠᱚ, ᱡᱮ ᱢᱟ ᱥᱟᱶᱛᱟ ᱵᱷᱮᱱ ᱡᱮᱢᱚᱱ ᱵᱚᱱ ᱥᱟᱵᱥᱠᱨᱟᱭᱤᱵ ᱟᱠᱟᱫᱼᱟ, ᱡᱮᱢᱚᱱ ᱵᱚᱱ ᱥᱟᱯᱳᱨᱴ ᱟᱠᱟᱫᱼᱟ, ᱚᱱᱠᱟᱜᱮ ᱥᱟᱶᱛᱟ ᱵᱷᱮᱱ ᱵᱞᱚᱜ ᱦᱚᱸᱵᱚᱱ ᱥᱟᱵᱥᱠᱨᱟᱭᱤᱵ ᱢᱟ ᱟᱨ ᱵᱚᱱ ᱥᱟᱯᱳᱨᱴ ᱢᱟ, ᱠᱟᱨᱚᱱ ᱱᱚᱣᱟ ᱪᱮᱱᱮᱞ ᱛᱮᱦᱚᱸ ᱟᱹᱰᱤᱜᱟᱱ ᱱᱚᱝᱠᱟᱱᱟᱜ ᱡᱟᱱᱠᱟᱨᱤ ᱵᱚᱱ ᱧᱟᱢ ᱫᱟᱲᱮᱭᱟᱜᱼᱟ, ᱥᱟᱶᱛᱟ ᱵᱷᱮᱱ ᱚᱠᱟᱛᱮ ᱪᱟᱞᱟᱜ ᱠᱟᱱᱟ, ᱚᱠᱟᱛᱮ ᱵᱟᱭ ᱪᱟᱞᱟᱜ ᱠᱟᱱᱟ, ᱪᱮᱫ ᱮ ᱠᱟᱹᱢᱤ ᱞᱟᱹᱜᱤᱫᱚᱜ ᱠᱟᱱᱟ᱾ ᱟᱨ ᱦᱮᱸ, ᱡᱟᱦᱟᱸ ᱥᱟᱹᱨᱤ ᱠᱟᱛᱷᱟᱧ ᱞᱟᱹᱭ ᱠᱮᱫ, ᱱᱤᱛᱚᱜ ᱡᱟᱦᱟᱸ ᱱᱚᱣᱟ ᱠᱚᱱᱴᱨᱳᱵᱷᱟᱨᱥᱤ ᱚᱠᱟ ᱞᱮᱠᱟᱨᱮ ᱢᱩᱪᱟᱹᱫᱚᱜᱼᱟ, ᱚᱱᱟ ᱞᱟᱹᱜᱤᱫ ᱵᱚᱱ ᱠᱩᱨᱩᱢᱩᱴᱩᱭ ᱢᱟ᱾ ᱟᱨ ᱡᱩᱫᱤ ᱮᱛᱚᱢ ᱠᱚᱭ ᱛᱟᱦᱮᱱ ᱠᱷᱟᱱ, ᱱᱚᱣᱟ ᱨᱮᱫᱚ ᱥᱟᱭ ᱥᱟᱭ ᱜᱮᱥᱟ ᱥᱟᱭ ᱤᱠᱟᱹᱭ ᱠᱷᱚᱡᱚᱜᱼᱟ ᱥᱟᱶᱛᱟ ᱮᱵᱷᱮᱱ ᱴᱤᱢ᱾ ᱦᱳᱭ, ᱟᱨ ᱫᱤᱥᱚᱢ ᱦᱚᱲ ᱠᱚ ᱱᱚᱣᱟ ᱠᱟᱹᱴᱤᱡ ᱥᱟᱶᱛᱟ ᱮᱵᱷᱮᱱ ᱮ ᱢᱮᱱᱟ ᱡᱮ ᱱᱤᱛᱚᱜ ᱤᱭᱚᱝ ᱡᱮᱱᱟᱨᱮᱥᱚᱱ ᱦᱩᱭᱩᱜ ᱥᱮ ᱡᱟᱦᱟᱸᱭ ᱜᱮ ᱦᱩᱭᱩᱜ, ᱢᱟᱹᱱᱢᱤ ᱜᱮ ᱠᱟᱹᱢᱤ ᱠᱟᱹᱢᱤ ᱛᱮᱵᱚᱱ ᱠᱟᱹᱢᱤ ᱵᱟᱹᱲᱤᱡᱟ, ᱢᱮᱱ ᱢᱮᱱ ᱛᱮᱵᱚᱱ ᱢᱮᱱ ᱵᱟᱹᱲᱤᱡᱟ, ᱛᱟᱲᱟᱢ ᱛᱟᱲᱟᱢ ᱛᱮᱵᱚᱱ ᱛᱟᱲᱟᱢ ᱟᱫᱚᱜᱼᱟ᱾ ᱢᱮᱱᱠᱷᱟᱱ ᱱᱚᱝᱠᱟᱱᱟᱜ ᱡᱟᱦᱟᱸ ᱯᱷᱚᱭᱥᱚᱞᱟ, ᱡᱟᱦᱟᱸ ᱥᱩᱭᱥᱟᱭᱤᱰ ᱡᱟᱦᱟᱸ ᱢᱟᱢᱞᱟ ᱠᱟᱱᱟ, ᱱᱚᱣᱟ ᱢᱟ ᱵᱟᱵᱚᱱ ᱞᱟᱹᱭ ᱫᱟᱲᱮᱭᱟᱜ ᱠᱟᱱᱟ ᱪᱮᱠᱟᱛᱮ ᱩᱱᱤ ᱦᱟᱸᱜ ᱮ ᱰᱮᱛᱷ ᱮᱱᱟ᱾ ᱢᱮᱱᱠᱷᱟᱱ ᱡᱟᱦᱟᱸ ᱧᱮᱞᱚᱜ ᱠᱟᱱᱟ ᱥᱩᱭᱥᱟᱭᱤᱰ, ᱢᱮᱱᱠᱷᱟᱱ ᱟᱹᱰᱤᱜᱟᱱ ᱱᱚᱝᱠᱟ ᱤᱭᱚᱝ ᱡᱮᱱᱟᱨᱮᱥᱚᱱ ᱵᱤᱥᱮᱥ ᱠᱟᱭᱛᱮ ᱱᱚᱝᱠᱟᱱᱟᱜ ᱟᱵᱚ ᱯᱟᱹᱭᱲᱤ ᱠᱚ ᱞᱟᱦᱟᱭ ᱛᱟᱵᱚᱱᱟ᱾ ᱢᱮᱱᱠᱷᱟᱱ ᱥᱳᱞᱳᱢᱤ ᱞᱮᱠᱟᱱ ᱥᱴᱨᱚᱝ ᱫᱤᱞᱟᱱ ᱦᱚᱲ, ᱡᱟᱦᱟᱸᱭ ᱫᱚ ᱟᱡ ᱨᱟᱭᱰᱟᱨ ᱠᱟᱱᱟᱭ, ᱡᱟᱦᱟᱸᱭ ᱫᱚ ᱫᱤᱥᱚᱢ ᱫᱤᱥᱚᱢᱮ ᱫᱟᱬᱟᱱᱟ, ᱡᱟᱦᱟᱸ ᱫᱚ ᱟᱡ ᱵᱟᱵᱟ ᱟᱨᱢᱤ ᱠᱟᱱᱟᱭ, ᱡᱟᱦᱟᱸᱭ ᱡᱚᱛᱷᱮᱥᱴᱚ ᱜᱟᱭᱤᱰ ᱦᱚᱭᱛᱳᱭ ᱧᱟᱢ ᱟᱠᱟᱫ ᱜᱮᱭᱟ, ᱩᱱᱤ ᱞᱮᱠᱟᱱ ᱦᱚᱲ ᱡᱩᱫᱤ ᱥᱩᱭᱥᱟᱭᱤᱰ ᱢᱟᱢᱞᱟ ᱠᱟᱱᱟ, ᱛᱟᱦᱚᱞᱮ ᱠᱷᱟᱱ ᱱᱚᱣᱟ ᱨᱮ ᱟᱹᱰᱤᱜᱟᱱ ᱩᱱᱤ ᱰᱤᱯᱨᱮᱥᱚᱱ ᱨᱮ ᱱᱤᱥᱪᱚᱭ ᱛᱟᱦᱮᱸ ᱠᱟᱱ ᱜᱮᱭᱟᱭ᱾ ᱢᱮᱱᱠᱷᱟᱱ ᱱᱚᱣᱟ ᱛᱤᱱᱟᱹᱜ ᱜᱟᱱ ᱥᱟᱹᱨᱤᱭᱟ ᱥᱮ ᱵᱟᱝ ᱥᱟᱹᱨᱤᱭᱟ, ᱱᱚᱣᱟ ᱨᱮ ᱞᱚᱵᱚ ᱛᱤᱱᱟᱹᱜ ᱟᱨᱳᱯᱤ ᱠᱟᱱᱟᱭ ᱥᱮ ᱵᱟᱝ ᱠᱟᱱᱟᱭ, ᱱᱚᱣᱟ ᱦᱚᱸ ᱵᱟᱵᱚᱱ ᱞᱟᱹᱭ ᱫᱟᱲᱮᱭᱟᱜᱼᱟ᱾ ᱠᱤᱱᱛᱩ ᱦᱚᱴ ᱠᱚᱨᱮ ᱡᱩᱫᱤ ᱫᱩᱞᱟᱹᱲ ᱠᱷᱟᱹᱛᱤᱨ ᱡᱩᱫᱤ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ, ᱢᱮᱱᱠᱷᱟᱱ ᱦᱟᱨᱟ ᱜᱚᱫᱚᱜ ᱟᱵᱚ ᱡᱟᱦᱟᱸᱭ ᱤᱭᱚᱝ ᱡᱮᱱᱟᱨᱮᱥᱚᱱ ᱠᱚ, ᱱᱩᱠᱩ ᱠᱚ ᱞᱟᱹᱜᱤᱫ ᱱᱚᱣᱟ ᱵᱟᱨᱛᱟ, ᱱᱚᱝᱠᱟᱱᱟᱜ ᱯᱟᱹᱭᱲᱤ ᱵᱟᱝ ᱞᱟᱦᱟ ᱫᱚᱨᱠᱟᱨ᱾ ᱡᱩᱫᱤ ᱟᱢ ᱥᱟᱞᱟᱜ ᱢᱮᱱᱟᱜᱼᱟ, ᱥᱟᱹᱜᱟᱹᱭ ᱢᱮᱱᱟᱜ ᱛᱟᱭᱟ, ᱟᱵᱮᱱᱟᱜ ᱨᱚᱲ ᱨᱚᱯᱚᱲ ᱱᱤᱥᱪᱚᱭ ᱢᱮᱱᱟᱜᱼᱟ, ᱯᱷᱳᱴᱳ ᱱᱤᱥᱪᱚᱭ ᱢᱮᱱᱟᱜᱼᱟ, ᱡᱟᱦᱟᱱᱟᱜ ᱜᱮ ᱮᱵᱷᱤᱰᱮᱱᱥ ᱛᱚ ᱢᱮᱱᱟᱜᱼᱟ ᱡᱮ ᱟᱢ ᱫᱟᱹᱵᱤᱢ ᱫᱚᱦᱚ ᱫᱟᱲᱮᱭᱟᱜᱼᱟ᱾ ᱡᱩᱫᱤ ᱚᱱᱠᱟᱱᱟᱜ ᱠᱟᱛᱷᱟ ᱠᱟᱱᱟ, ᱚᱸᱰᱮ ᱟᱢ ᱠᱮᱥ ᱫᱟᱲᱮᱭᱟᱜ ᱟᱢ, ᱢᱟᱹᱡᱷᱤ ᱵᱟᱵᱟ ᱴᱷᱮᱱ ᱦᱚᱸ ᱠᱟᱛᱷᱟᱢ ᱫᱚᱦᱚ ᱫᱟᱲᱮᱭᱟᱜᱼᱟ, ᱥᱮ ᱟᱠᱚᱨᱮᱱ ᱚᱲᱟᱜ ᱦᱚᱲ ᱦᱚᱸ ᱟᱢ ᱱᱚᱝᱠᱟᱱ ᱠᱟᱛᱷᱟᱢ ᱞᱟᱹᱭ ᱫᱟᱲᱮᱭᱟᱠᱚᱣᱟ ᱡᱮ ᱟᱯᱮᱨᱮᱱ ᱥᱟᱞᱟᱜ ᱱᱚᱝᱠᱟ ᱤᱧ ᱥᱟᱹᱜᱟᱹᱭ ᱨᱮ ᱢᱤᱱᱟᱹᱧᱟ, ᱱᱤᱛᱚᱜ ᱤᱧᱮ ᱱᱚᱝᱠᱟᱧ ᱠᱟᱱᱟ᱾ ᱡᱟ ᱦᱩᱭᱩᱜᱼᱟ ᱵᱤᱪᱟᱹᱨ ᱦᱩᱭᱩᱜᱼᱟ, ᱯᱚᱨᱮ ᱛᱮᱠᱚ ᱧᱮᱞᱟ᱾ ᱢᱮᱱᱠᱷᱟᱱ ᱡᱤᱣᱤ ᱫᱚ ᱟᱹᱰᱤ ᱠᱚᱥᱴᱚ ᱠᱟᱛᱮᱫ ᱵᱮᱱᱟᱜᱼᱟ, ᱢᱮᱱᱠᱷᱟᱱ ᱪᱟᱴᱠᱟ ᱱᱟᱥᱟᱜᱼᱟ᱾ ᱱᱚᱣᱟ ᱞᱟᱹᱜᱤᱫ ᱥᱟᱶᱛᱟ ᱮᱵᱷᱮᱱ ᱢᱮᱢᱮᱱ ᱠᱟᱱᱟ, ᱱᱚᱝᱠᱟᱱᱟᱜ ᱯᱟᱹᱭᱲᱤ ᱵᱟᱝ ᱞᱟᱦᱟ ᱫᱚᱨᱠᱟᱨ ᱠᱟᱱ ᱛᱟᱵᱚᱱᱟ᱾ ᱚᱱᱟ ᱠᱷᱟᱹᱛᱤᱨ ᱱᱚᱣᱟ ᱠᱚ ᱠᱷᱚᱱ ᱥᱟᱺᱜᱤᱧ ᱨᱮᱵᱚᱱ ᱛᱟᱦᱮᱱ ᱢᱟ᱾ ᱪᱮᱥᱴᱟᱭ ᱢᱟᱵᱚᱱ ᱪᱤᱠᱟᱹᱛᱮᱵᱚᱱ ᱵᱟᱧᱪᱟᱜᱼᱟ, ᱱᱚᱣᱟ ᱫᱚ ᱟᱞᱚᱵᱚᱱ ᱪᱤᱱᱛᱟᱹᱭ ᱢᱟ ᱪᱤᱠᱟᱹᱛᱮᱵᱚᱱ ᱜᱩᱡᱩᱜᱼᱟ᱾ ᱢᱮᱱᱠᱷᱟᱱ ᱪᱮᱫ ᱮᱢ ᱞᱟᱹᱭᱟ, ᱰᱤᱯᱨᱮᱥᱚᱱ ᱮᱢᱚᱱ ᱡᱤᱱᱤᱥ ᱠᱟᱱᱟ, ᱵᱟᱢ ᱞᱟᱹᱭ ᱫᱟᱲᱮᱭᱟᱜᱼᱟ ᱚᱠᱟᱴᱟᱜ ᱵᱮᱥ ᱠᱟᱱᱟ, ᱚᱠᱟᱴᱟᱜ ᱵᱟᱹᱲᱤᱡ ᱠᱟᱱᱟ, ᱚᱱᱟ ᱛᱮᱵᱚᱱ ᱠᱟᱹᱢᱤ ᱜᱮᱭᱟ᱾ ᱢᱮᱱᱠᱷᱟᱱ ᱮᱱᱛᱮ ᱨᱮᱦᱚᱸ ᱱᱚᱣᱟ ᱦᱩᱫᱤᱥ ᱛᱟᱦᱮᱱ ᱢᱟ, ᱱᱚᱣᱟ ᱦᱟᱛᱟᱝ ᱨᱮ ᱛᱟᱦᱮᱱ ᱢᱟ ᱡᱮ ᱪᱮᱠᱟᱛᱤᱧ ᱵᱟᱧᱪᱟᱜᱼᱟ, ᱪᱮᱠᱟᱛᱤᱧ ᱜᱩᱡᱩᱜᱼᱟ, ᱱᱚᱣᱟ ᱫᱚ ᱵᱟᱝ᱾ ᱟᱨ ᱞᱚᱵᱚ ᱦᱟᱸᱥᱫᱟ ᱤᱫᱤ ᱠᱟᱛᱮ ᱡᱟᱦᱟᱸ ᱠᱟᱛᱷᱟ ᱠᱟᱱᱟ, ᱥᱟᱹᱨᱤᱜᱮ ᱢᱤᱫ ᱡᱟᱦᱟᱸᱭ ᱵᱚᱱ ᱢᱚᱱᱮᱭ ᱠᱟᱱ ᱛᱟᱦᱮᱸ ᱠᱟᱱᱟ ᱡᱮ ᱵᱟᱝᱢᱟ ᱤᱱᱴᱟᱨᱱᱮᱥᱱᱟᱞ ᱵᱞᱚᱜᱟᱨ ᱠᱟᱱᱟᱭ, ᱡᱟᱦᱟᱸ ᱞᱟᱹᱜᱤᱫ ᱟᱹᱰᱤᱜᱟᱱ ᱯᱨᱟᱣᱩᱰ ᱯᱷᱤᱞ ᱵᱩᱡᱩᱜ ᱠᱟᱱ ᱛᱟᱦᱮᱱᱟ ᱟᱵᱚᱣᱟᱜ ᱥᱟᱶᱛᱟ ᱯᱟᱦᱴᱟ ᱥᱮᱱ ᱠᱷᱚᱱ, ᱟᱵᱚᱣᱟᱜ ᱥᱚᱢᱟᱡᱽ ᱯᱟᱦᱴᱟ ᱥᱮᱱ ᱠᱷᱚᱱ᱾ ᱢᱮᱱᱠᱷᱟᱱ ᱩᱱᱤ ᱡᱟᱦᱟᱸᱭ ᱵᱷᱩᱨᱠᱟᱹ ᱤᱯᱤᱞ ᱱᱤᱛᱚᱜ ᱨᱤᱢᱤᱞ ᱛᱮ ᱯᱩᱨᱟᱹᱭ ᱫᱟᱱᱟᱝ ᱮᱱᱟ, ᱱᱚᱣᱟ ᱛᱤᱱᱟᱹᱜ ᱥᱟᱹᱨᱤᱭᱟ ᱱᱚᱣᱟ ᱢᱟ ᱦᱟᱸᱜ ᱵᱟᱭ ᱞᱟᱹᱭᱚᱜ ᱠᱟᱱᱟ᱾ ᱢᱮᱱᱠᱷᱟᱱ ᱡᱟᱦᱟᱸᱭ ᱪᱟᱞᱟᱣᱮᱱ ᱦᱚᱲ ᱢᱟᱭ ᱪᱟᱞᱟᱣᱮᱱ ᱜᱮᱭᱟ, ᱢᱮᱱᱠᱷᱟᱱ ᱥᱚᱨᱚᱜᱽ ᱥᱮᱨᱢᱟ ᱨᱮ ᱱᱟᱯᱟᱭ ᱛᱮ ᱛᱟᱦᱮᱱ ᱢᱟ ᱵᱟᱲᱮ᱾ ᱟᱨ ᱱᱚᱣᱟ ᱠᱷᱚᱱᱟᱜ ᱡᱟᱹᱥᱛᱤ ᱪᱮᱫ ᱵᱚᱱ ᱢᱮᱱ ᱫᱟᱲᱮᱭᱟᱜᱼᱟ? ᱱᱚᱣᱟ ᱢᱟ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱞᱚᱵᱚ ᱦᱟᱸᱥᱫᱟ ᱦᱚᱸ ᱡᱩᱫᱤ ᱟᱡ ᱠᱨᱤᱢᱤᱱᱟᱞ ᱠᱟᱱᱟᱭ, ᱡᱩᱫᱤ ᱠᱨᱟᱭᱤᱢ ᱟᱠᱟᱫᱼᱟ, ᱪᱮᱫᱟᱜ ᱵᱟᱭ ᱥᱚᱫᱚᱨᱚᱜ ᱠᱟᱱᱟ? ᱟᱨ ᱡᱩᱫᱤ ᱟᱡ ᱥᱟᱹᱨᱤᱜᱮ ᱟᱥᱟᱢᱤ ᱠᱟᱱᱟᱭ, ᱱᱚᱣᱟ ᱞᱟᱹᱜᱤᱫ ᱤᱱᱵᱷᱮᱥᱴᱤᱜᱮᱥᱚᱱ ᱡᱟᱦᱟᱸ ᱠᱟᱱᱟ, ᱱᱚᱣᱟ ᱦᱚᱸ ᱪᱮᱫᱟᱜ ᱟᱴᱚᱠ ᱢᱮᱱᱟᱜᱼᱟ, ᱪᱮᱫᱟᱜ ᱵᱟᱝ ᱞᱟᱦᱟᱜ ᱠᱟᱱᱟ? ᱟᱨ ᱡᱩᱫᱤ ᱟᱡ ᱵᱟᱝ ᱠᱟᱱᱟᱭ, ᱛᱟᱦᱚᱞᱮ ᱠᱷᱟᱱ ᱱᱚᱣᱟ ᱥᱚᱴᱷᱤᱠ ᱵᱷᱟᱵᱮ ᱡᱟᱸᱪ ᱠᱟᱛᱮ, ᱡᱟᱦᱟᱸ ᱢᱟᱱᱱᱚᱵᱚᱨ ᱟᱫᱟᱞᱚᱛ ᱛᱟᱞᱟᱛᱮ ᱡᱟᱦᱟᱸ ᱵᱤᱪᱟᱹᱨ ᱟᱪᱟᱨ ᱦᱩᱭ ᱠᱟᱛᱮ ᱟᱡ ᱡᱮᱢᱚᱱ ᱟᱨᱚ ᱚᱱᱠᱟᱭ ᱠᱟᱹᱢᱤ ᱫᱟᱲᱮᱭᱟᱜ ᱢᱟ᱾ ᱟᱭᱟᱜ ᱡᱩᱫᱤ ᱥᱟᱡᱟ ᱠᱟᱱ ᱛᱟᱭᱟ, ᱱᱤᱥᱪᱚᱭ ᱚᱱᱟ ᱥᱟᱡᱟᱭ ᱵᱷᱳᱜᱽ ᱢᱟ᱾ ᱟᱨ ᱡᱩᱫᱤ ᱵᱟᱝ ᱠᱟᱱ ᱛᱟᱭᱟ ᱥᱟᱡᱟ, ᱛᱟᱦᱚᱞᱮ ᱠᱷᱟᱱ ᱦᱚᱸ ᱱᱚᱣᱟ ᱵᱤᱪᱟᱹᱨ ᱦᱩᱭ ᱠᱟᱛᱮ ᱟᱡ ᱟᱨᱚ ᱞᱟᱦᱟ ᱞᱮᱠᱟᱭ ᱠᱟᱹᱢᱤ ᱫᱟᱲᱮᱭᱟᱜ ᱢᱟ᱾ ᱢᱮᱱᱠᱷᱟᱱ ᱟᱥᱟᱢᱤ ᱠᱟᱱ ᱠᱷᱟᱡ ᱚᱱᱟ ᱢᱟ ᱵᱷᱳᱜᱽ ᱞᱟᱜᱟᱣ ᱜᱮᱭᱟ᱾ ᱛᱚ ᱴᱷᱤᱠ ᱜᱮᱭᱟ, ᱢᱟ ᱱᱚᱣᱟ ᱠᱚ ᱞᱟᱹᱭ ᱠᱟᱛᱮ ᱥᱟᱶᱛᱟ ᱮᱵᱷᱮᱱ ᱱᱚᱰᱮ ᱜᱮ ᱢᱩᱪᱟᱹᱫᱮᱜᱼᱟ᱾ ᱟᱨ ᱥᱟᱶᱛᱟ ᱮᱵᱷᱮᱱ ᱱᱚᱝᱠᱟᱱ ᱠᱟᱛᱷᱟᱭ ᱢᱮᱱᱮᱫᱼᱟ ᱟᱠᱚᱣᱟᱜ ᱨᱟᱪᱟᱨᱮ ᱫᱩᱲᱩᱵ ᱠᱟᱛᱮ ᱡᱮ ᱵᱟᱝ, ᱡᱩᱫᱤ ᱞᱚᱵᱚ ᱦᱟᱸᱥᱫᱟ ᱠᱨᱤᱢᱤᱱᱟᱞ ᱠᱟᱱᱟᱭ, ᱟᱡ ᱦᱚᱸ ᱥᱟᱡᱟ ᱧᱟᱢ ᱫᱚᱨᱠᱟᱨ᱾ ᱱᱚᱣᱟ ᱨᱮᱫᱚ ᱥᱟᱶᱛᱟ ᱮᱵᱷᱮᱱ ᱞᱚᱵᱚ ᱦᱚᱸ ᱵᱟᱭ ᱥᱟᱯᱳᱨᱴ ᱮ ᱠᱟᱱᱟ, ᱥᱮ ᱥᱚᱞᱚᱢᱤ ᱦᱚᱸ ᱵᱟᱭ ᱥᱟᱯᱳᱨᱴ ᱮ ᱠᱟᱱᱟ᱾ ᱱᱚᱣᱟᱭ ᱥᱟᱯᱳᱨᱴᱮᱜᱼᱟ ᱡᱮ ᱠᱨᱟᱭᱤᱢ ᱫᱚ ᱠᱨᱟᱭᱤᱢ ᱜᱮ᱾ ᱟᱹᱰᱤᱜᱟᱱ ᱦᱚᱲ ᱵᱚᱱ ᱢᱮᱱᱮᱫᱼᱟ ᱡᱮ ᱵᱟᱝᱢᱟ ᱱᱩᱭ ᱫᱚ ᱠᱷᱨᱤᱥᱴᱟᱱ ᱠᱩᱲᱤ ᱠᱟᱱᱟᱭ ᱥᱚᱞᱚᱢᱤ ᱫᱚ, ᱱᱩᱭ ᱫᱚ ᱥᱟᱱᱛᱟᱲ ᱠᱟᱱᱟᱭ, ᱟᱵᱚ ᱞᱮᱠᱟᱛᱮ ᱵᱚᱱ ᱩᱭᱦᱟᱹᱨ ᱢᱟ᱾ ᱢᱮᱱᱠᱷᱟᱱ ᱱᱚᱣᱟ ᱦᱚᱸᱛᱚ ᱩᱭᱦᱟᱹᱨ ᱫᱚᱨᱠᱟᱨ, ᱟᱡ ᱵᱟᱵᱟ ᱡᱟᱦᱟᱸᱭ ᱛᱟᱦᱮᱸ ᱠᱟᱱᱟ ᱟᱨᱢᱤ, ᱱᱩᱭ ᱫᱚ ᱛᱚ ᱤᱱᱰᱤᱭᱟᱱ ᱟᱨᱢᱤ ᱛᱟᱦᱮᱸ ᱠᱟᱱᱟ᱾ ᱱᱩᱭ ᱠᱤ ᱵᱟᱪᱷᱟᱣ ᱵᱟᱪᱷᱟᱣ ᱛᱮ ᱞᱟᱹᱲᱦᱟᱹᱭᱮᱫ ᱛᱟᱦᱮᱸ ᱠᱟᱱᱟ, ᱤᱧ ᱫᱚ ᱥᱟᱱᱛᱟᱲ ᱞᱟᱹᱜᱤᱫ ᱤᱧ ᱞᱟᱹᱲᱦᱟᱹᱭᱟ, ᱤᱧ ᱫᱚ ᱠᱷᱨᱤᱥᱴᱟᱱ ᱞᱟᱹᱜᱤᱫ ᱤᱧ ᱞᱟᱹᱲᱦᱟᱹᱭᱟ? ᱚᱱᱟ ᱫᱚ ᱵᱟᱝ ᱠᱟᱱᱟ᱾ ᱡᱩᱫᱤ ᱟᱵᱚᱨᱮᱱ ᱞᱚᱵᱚ ᱦᱟᱸᱥᱫᱟ ᱜᱮ ᱡᱟᱦᱟᱸ ᱡᱟᱭᱜᱟ ᱨᱮᱜᱮ ᱪᱟᱞᱟᱜᱼᱟ, ᱚᱸᱰᱮ ᱡᱩᱫᱤ ᱡᱟᱦᱟᱸ ᱟᱡ ᱥᱟᱞᱟᱜ ᱡᱩᱫᱤ ᱡᱟᱦᱟᱱᱟᱜ ᱫᱩᱨᱜᱷᱚᱴᱚᱱᱟ ᱦᱩᱭᱩᱜᱼᱟ, ᱟᱵᱚ ᱦᱚᱸᱛᱚ ᱡᱟᱥᱴᱤᱥ ᱵᱚᱱ ᱠᱷᱚᱡᱚᱜᱼᱟ᱾ ᱟᱨᱮ ᱧᱮᱞ ᱠᱮᱫᱟ ᱵᱚᱱ ᱠᱤᱪᱷᱩ ᱫᱤᱱ ᱢᱟᱲᱟᱝ, ᱡᱟᱦᱟᱸ ᱫᱚ ᱠᱳᱞᱠᱟᱛᱟ ᱨᱮᱵᱚᱱ ᱧᱮᱞ ᱠᱮᱜᱼᱟ, ᱡᱟᱦᱟᱸ ᱫᱚ ᱟᱨᱡᱤ ᱠᱚᱨ ᱦᱚᱛᱛᱟᱠᱟᱱᱰᱚ ᱨᱮᱱᱟᱜ ᱢᱟᱢᱞᱟ᱾ ᱚᱸᱰᱮ ᱥᱩᱫᱷᱩ ᱡᱟᱦᱟᱸᱭ ᱥᱟᱞᱟᱜ ᱦᱩᱭ ᱟᱠᱟᱱᱟ, ᱡᱟᱦᱟᱸᱭ ᱥᱟᱞᱟᱜ ᱚᱛᱛᱟᱪᱟᱨ ᱦᱩᱭ ᱟᱠᱟᱱᱟ, ᱡᱟᱦᱟᱸᱭ ᱥᱟᱞᱟᱜ ᱚᱱᱠᱟᱱᱟᱜ ᱫᱩᱨᱜᱷᱚᱴᱚᱱᱟ ᱦᱩᱭ ᱟᱠᱟᱱᱟ, ᱩᱱᱤ ᱥᱩᱢᱩᱝ ᱮ ᱯᱨᱚᱴᱮᱥᱴ ᱞᱮᱫᱼᱟ ᱠᱤ? ᱚᱱᱟ ᱞᱟᱹᱜᱤᱫ ᱡᱚᱛᱚ ᱥᱟᱶᱛᱟ ᱨᱮᱱ ᱦᱚᱲ ᱠᱚ ᱯᱨᱚᱴᱮᱥᱴ ᱞᱮᱫᱼᱟ᱾ ᱫᱤᱥᱚᱢ ᱡᱟᱠ ᱨᱮ ᱯᱩᱨᱟᱹ ᱦᱩᱞᱟᱹ ᱪᱚᱢᱠᱟᱣ ᱞᱮᱱᱟ᱾ ᱥᱩᱫᱷᱩ ᱟᱠᱚ ᱪᱷᱟᱹᱛᱤᱠ ᱥᱩᱢᱩᱝ ᱫᱚ ᱵᱟᱝ, ᱟᱵᱚ ᱥᱟᱱᱛᱟᱲ ᱥᱟᱶᱛᱟ, ᱟᱹᱫᱤᱵᱟᱹᱥᱤ ᱥᱟᱶᱛᱟ, ᱴᱨᱟᱭᱵᱮᱞ ᱥᱟᱶᱛᱟ, ᱯᱨᱚᱛᱛᱮᱠᱴᱤ ᱥᱟᱶᱛᱟ ᱨᱮᱱ ᱦᱚᱲ ᱱᱚᱣᱟ ᱤᱫᱤ ᱠᱟᱛᱮᱫ ᱢᱳᱢᱵᱟᱛᱤ ᱟᱛᱮᱫ ᱠᱚ ᱛᱤᱸᱜᱩ ᱞᱮᱱᱟ, ᱨᱳᱰ ᱨᱮᱠᱚ ᱨᱮᱞᱤ ᱟᱠᱟᱫᱼᱟ᱾ ᱱᱚᱣᱟ ᱫᱚ ᱡᱟᱥᱴᱤᱥ ᱫᱚ ᱡᱟᱥᱴᱤᱥ ᱜᱮᱭᱟ, ᱠᱟᱨᱚᱱ ᱵᱷᱟᱨᱚᱛ ᱫᱤᱥᱚᱢ ᱨᱮᱱᱟᱜ ᱟᱹᱱ ᱟᱹᱨᱤ ᱡᱟᱦᱟᱸ ᱠᱟᱱ ᱛᱟᱵᱚᱱᱟ, ᱡᱟᱦᱟᱸ ᱨᱮᱱᱟᱜ ᱜᱮ ᱡᱟᱦᱟᱸ ᱟᱹᱱ ᱟᱹᱨᱤ ᱠᱟᱱ, ᱡᱟᱦᱟᱸᱭ ᱢᱤᱫ ᱦᱚᱲᱮ ᱡᱟᱱᱟᱢ ᱟᱠᱟᱱᱟ, ᱟᱭᱟᱜ ᱢᱳᱣᱞᱤᱠ ᱚᱫᱷᱤᱠᱟᱨ ᱢᱮᱱᱟᱜ ᱛᱟᱭᱟ ᱵᱟᱧᱪᱟᱜ ᱞᱟᱹᱜᱤᱫ, ᱛᱟᱦᱮᱱ ᱞᱟᱹᱜᱤᱫ, ᱢᱮᱱᱠᱷᱟᱱ ᱩᱱᱤ ᱟᱭᱟᱜ ᱢᱳᱣᱞᱤᱠ ᱚᱫᱷᱤᱠᱟᱨ ᱟᱞᱚ ᱦᱚᱨᱚᱱᱚᱜ ᱢᱟ, ᱟᱞᱚ ᱠᱷᱚᱱᱚᱱᱚᱜ ᱢᱟ, ᱱᱚᱣᱟ ᱞᱟᱹᱜᱤᱫ ᱥᱚᱝᱵᱤᱫᱷᱟᱱ ᱟᱵᱚᱭ ᱵᱟᱧᱪᱟᱣ ᱟᱠᱟᱫ ᱵᱚᱱᱟ᱾ ᱚᱱᱟ ᱠᱷᱟᱹᱛᱤᱨ ᱟᱵᱚ ᱚᱱᱠᱟᱱᱟᱜ ᱵᱚᱱ ᱠᱟᱹᱢᱤ ᱢᱟ, ᱡᱟᱦᱟᱸ ᱛᱟᱞᱟᱛᱮ ᱩᱱᱠᱩ ᱟᱥᱟᱢᱤ ᱠᱚ, ᱩᱱᱠᱩ ᱠᱨᱤᱢᱤᱱᱟᱞ ᱠᱚ ᱟᱵᱚ ᱥᱟᱡᱟ ᱵᱚᱱ ᱮᱢ ᱫᱟᱲᱮᱭᱟᱠᱚ ᱢᱟ, ᱟᱨ ᱡᱟᱦᱟᱸᱭ ᱚᱥᱚᱦᱟᱭ, ᱡᱟᱦᱟᱸᱭ ᱱᱤᱨᱚᱲ ᱦᱚᱲ ᱠᱚ ᱟᱞᱚ ᱠᱚ ᱱᱟᱥᱟᱜ ᱢᱟ, ᱟᱞᱚ ᱠᱚ ᱫᱷᱟᱥᱟᱜ ᱢᱟ, ᱟᱞᱚ ᱠᱚ ᱰᱤᱯᱨᱮᱥᱚᱱᱚᱜ ᱢᱟ᱾ ᱱᱚᱣᱟ ᱜᱮ ᱥᱟᱶᱛᱟ ᱟᱵᱷᱮᱱ ᱢᱮᱢᱮᱱ ᱠᱟᱱᱟ᱾ ᱛᱚ ᱴᱷᱤᱠ ᱜᱮᱭᱟ, ᱢᱟ ᱛᱮᱦᱮᱧ ᱱᱚᱣᱟ ᱞᱚᱵᱚ ᱦᱟᱸᱥᱫᱟᱣᱟᱜ ᱨᱟᱪᱟ ᱠᱷᱚᱱᱟᱜ ᱱᱚᱣᱟ ᱵᱟᱨᱛᱟ ᱫᱚᱦᱚ ᱠᱮᱜᱼᱟᱭ᱾ ᱡᱩᱫᱤ ᱱᱚᱣᱟ ᱨᱮ ᱮᱛᱚᱢ ᱠᱚᱭᱮ ᱠᱟᱛᱷᱟ ᱢᱮᱱᱟᱜ ᱠᱷᱟᱱ, ᱮᱱᱛᱮ ᱨᱮᱦᱚᱸ ᱠᱚᱢᱮᱱᱴ ᱥᱮᱠᱥᱚᱱ ᱨᱮ ᱵᱟᱲᱟᱭ ᱦᱚᱪᱚᱧ ᱛᱟᱵᱚᱱ ᱯᱮ᱾ ᱡᱩᱫᱤ ᱵᱮᱥᱟᱜ ᱠᱷᱟᱱ ᱥᱟᱨᱦᱟᱣ ᱜᱮ, ᱟᱨ ᱵᱟᱹᱲᱤᱡᱟᱜ ᱠᱷᱟᱱ ᱠᱚᱢᱮᱱᱴ ᱛᱟᱵᱚᱱ ᱯᱮ᱾ ᱚᱱᱟ ᱞᱟᱹᱜᱤᱫ ᱦᱚᱸ ᱥᱟᱶᱛᱟ ᱮᱵᱷᱮᱱ ᱵᱚᱦᱚᱜ ᱠᱩᱰᱩᱨᱟᱭ, ᱱᱚᱣᱟ ᱢᱟ ᱥᱟᱱᱟᱢ ᱦᱚᱲ ᱵᱚᱱ ᱵᱟᱲᱟᱭ ᱜᱮᱭᱟ᱾ ᱠᱟᱨᱚᱱ ᱠᱟᱹᱢᱤ ᱫᱚ ᱟᱭᱢᱟ ᱜᱟᱱ ᱠᱟᱹᱢᱤᱜᱼᱟ, ᱠᱤᱱᱛᱩ ᱠᱟᱹᱢᱤ ᱞᱟᱹᱜᱤᱫ ᱵᱷᱩᱞ ᱦᱚᱸ ᱦᱩᱭ ᱫᱟᱲᱮᱭᱟᱜᱼᱟ᱾ ᱱᱚᱣᱟ ᱫᱚ ᱡᱮ ᱥᱟᱹᱦᱤᱭᱟᱜ ᱜᱮᱭ ᱠᱟᱹᱢᱤ ᱠᱟᱱᱟ, ᱱᱚᱣᱟ ᱢᱟ ᱵᱟᱝ ᱠᱟᱱᱟ᱾ ᱚᱱᱟ ᱞᱟᱹᱜᱤᱫ ᱥᱟᱶᱛᱟ ᱮᱵᱷᱮᱱ ᱵᱟᱨ ᱵᱟᱨᱮ ᱢᱮᱱ ᱜᱮᱭᱟ ᱡᱮ ᱢᱟ ᱠᱚᱢᱮᱱᱴ ᱯᱮ ᱟᱨ ᱞᱟᱹᱭ ᱯᱮ ᱚᱠᱟ ᱞᱮᱠᱟ ᱠᱟᱛᱮᱫ ᱟᱵᱚᱣᱟᱜ ᱥᱟᱶᱛᱟ ᱞᱟᱦᱟᱜᱼᱟ, ᱚᱠᱟ ᱞᱮᱠᱟᱛᱮ ᱵᱚᱱ ᱠᱟᱹᱢᱤ ᱫᱟᱲᱮᱭᱟᱜᱼᱟ, ᱚᱠᱟ ᱞᱮᱠᱟᱛᱮ ᱠᱨᱤᱢᱤᱱᱟᱞ ᱠᱚᱵᱚᱱ ᱟᱥᱟᱢᱤ ᱠᱚ ᱥᱟᱡᱟ ᱵᱚᱱ ᱮᱢ ᱫᱟᱲᱮᱭᱟᱠᱚᱣᱟ, ᱟᱨ ᱟᱵᱚᱣᱟᱜ ᱥᱟᱶᱛᱟ ᱨᱮᱱᱟᱜ ᱥᱚᱴᱷᱤᱠᱟᱜ ᱵᱮᱥᱟᱜ ᱡᱟᱦᱟᱸ ᱵᱟᱹᱲᱤᱡᱟᱜ ᱥᱟᱦᱟ ᱠᱟᱛᱮᱫ ᱚᱠᱟ ᱞᱮᱠᱟᱨᱮ ᱟᱵᱚ ᱵᱮᱥᱟᱜ ᱵᱚᱱ ᱟᱯᱱᱟᱨ ᱫᱟᱲᱮᱭᱟᱜᱼᱟ, ᱱᱚᱣᱟ ᱥᱟᱶᱛᱟ ᱮᱵᱷᱮᱱ ᱥᱚᱵ ᱥᱚᱢᱚᱭ ᱪᱤᱱᱛᱟᱹᱭᱟ᱾ ᱛᱚ ᱴᱷᱤᱠ ᱜᱮᱭᱟ, ᱢᱟ ᱛᱮᱦᱮᱧᱟᱜ ᱡᱟᱦᱟᱸ ᱜᱨᱟᱣᱩᱱᱰ ᱡᱤᱨᱳ ᱨᱤᱯᱳᱨᱴ ᱟᱹᱞᱤᱧ ᱞᱤᱧ ᱠᱟᱵᱷᱟᱨ ᱠᱮᱜᱼᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ, ᱱᱚᱣᱟ ᱥᱟᱶᱛᱟ ᱮᱵᱷᱮᱱ ᱵᱞᱚᱜ ᱛᱟᱞᱟᱛᱮ ᱯᱟᱥᱱᱟᱣ ᱦᱩᱭᱩᱜ ᱠᱟᱱᱟ ᱟᱯᱮ ᱠᱚ, ᱟᱨ ᱱᱚᱣᱟ ᱦᱚᱸᱵᱚᱱ ᱯᱷᱚᱞᱳᱭ ᱢᱟ, ᱥᱟᱵᱥᱠᱨᱟᱭᱤᱵ ᱢᱟᱵᱚᱱ, ᱟᱨ ᱱᱚᱣᱟ ᱵᱷᱤᱰᱤᱭᱳ ᱡᱟᱹᱥᱛᱤ ᱠᱟᱭᱛᱮ ᱵᱚᱱ ᱥᱮᱭᱟᱨ ᱢᱟ᱾ ᱟᱨ ᱪᱮᱥᱴᱟᱭᱟᱞᱤᱧ ᱡᱟᱦᱟᱸᱭ ᱟᱨ ᱢᱤᱫ ᱠᱟᱛᱷᱟ ᱡᱟᱦᱟᱸ ᱨᱟᱠᱟᱵ ᱠᱟᱱᱟ, ᱵᱟᱹᱦᱩ ᱠᱩᱲᱤᱭᱟᱜ ᱡᱟᱦᱟᱸ ᱢᱟᱢᱞᱟ ᱨᱟᱠᱟᱵ ᱠᱟᱱᱟ, ᱩᱱᱤ ᱨᱮᱱ ᱡᱟᱦᱟᱸᱭ ᱢᱟᱹᱡᱷᱤ ᱠᱟᱱᱟ ᱠᱚ, ᱩᱱᱤ ᱨᱮᱱ ᱡᱟᱦᱟᱸᱭ ᱟᱵᱟ ᱵᱟᱨᱮ ᱠᱟᱱᱟ ᱠᱚ, ᱱᱩᱠᱩ ᱥᱟᱞᱟᱜ ᱦᱚᱸ ᱥᱟᱶᱛᱟ ᱮᱵᱷᱮᱱᱮ ᱫᱩᱲᱩᱵᱼᱟ᱾ ᱢᱮᱱᱠᱷᱟᱱ ᱚᱠᱛᱚ ᱛᱟᱺᱜᱤ ᱛᱟᱵᱚᱱ ᱯᱮ, ᱠᱟᱨᱚᱱ ᱥᱟᱶᱛᱟ ᱮᱵᱷᱮᱱ ᱦᱚᱸᱛᱚ ᱥᱟᱺᱜᱤᱧ ᱫᱤᱥᱚᱢ ᱨᱮᱱ ᱠᱟᱱᱟᱭ, ᱟᱨ ᱱᱚᱣᱟ ᱢᱟᱢᱞᱟ ᱡᱟᱦᱟᱸ ᱨᱟᱠᱟᱵ ᱟᱠᱟᱱᱟ, ᱱᱚᱣᱟ ᱢᱟ ᱟᱹᱰᱤ ᱜᱚᱢᱵᱷᱤᱨ ᱢᱟᱢᱞᱟ ᱠᱟᱱᱟ, ᱴᱟᱴᱠᱟ ᱢᱟ ᱵᱟᱭ ᱦᱩᱭ ᱜᱚᱫᱚᱜ ᱜᱮᱭᱟ᱾ ᱟᱨ ᱱᱚᱣᱟ ᱞᱟᱹᱜᱤᱫ ᱴᱟᱭᱤᱢ ᱫᱚᱨᱠᱟᱨ, ᱟᱨ ᱦᱤᱡᱩᱜ ᱥᱮᱱᱚᱜ ᱞᱟᱹᱜᱤᱫ ᱦᱚᱸᱵᱚᱱ ᱵᱩᱡᱮᱫ ᱜᱮᱭᱟ, ᱵᱚᱦᱩ ᱠᱤᱪᱷᱩ ᱵᱮᱯᱟᱨ ᱢᱮᱱᱟᱜᱼᱟ᱾ ᱛᱚ ᱚᱱᱟ ᱞᱟᱹᱜᱤᱫ ᱠᱟᱹᱴᱤᱡ ᱟᱯᱮ ᱛᱟᱺᱜᱤ ᱛᱟᱵᱚᱱ ᱯᱮ, ᱥᱟᱶᱛᱟ ᱮᱵᱷᱮᱱ ᱢᱮᱱᱟᱭᱟ ᱯᱟᱸᱡᱟ ᱨᱮ, ᱛᱩᱱᱠᱷᱤ ᱛᱚᱞᱟᱥ ᱨᱮ, ᱟᱯᱮ ᱠᱚ ᱥᱚᱫᱚᱨ ᱟᱯᱮ ᱞᱟᱹᱜᱤᱫ᱾ ᱦᱳᱭ ᱢᱟ, ᱡᱚᱦᱟᱨ᱾